ᱟᱵᱮᱱ ᱫᱚ? ᱤᱭᱟᱹ ᱨᱮ ᱠᱚᱲᱟ ᱵᱟᱝ ᱢᱤᱞᱟᱹᱣ ᱟᱫ ᱢᱮᱭᱟ? ᱟᱢ ᱫᱚ ᱦᱟᱲᱟᱢ᱾ ᱠᱩᱥᱤ ᱠᱟᱱᱟ᱾ ᱟᱢ ᱵᱟᱹᱦᱩ ᱫᱚ ᱢᱮᱱᱟᱭ ᱥᱮ ᱵᱟᱝ? ᱵᱩᱲᱦᱤ? ᱢᱮᱱᱟᱭ ᱜᱮᱭᱟ, ᱵᱩᱲᱦᱤ ᱜᱮ᱾ ᱵᱩᱲᱦᱤ ᱜᱮᱭᱟ, ᱚᱱᱟᱛᱮ ᱢᱤᱫᱴᱟᱝ ᱰᱟᱺᱜᱩᱣᱟᱹ ᱠᱩᱲᱤ ᱴᱷᱮᱡ ᱟᱢ ᱫᱚ ᱞᱤᱴᱟᱨ ᱱᱟᱢ, ᱞᱤᱴᱟᱨ ᱠᱟᱛᱮ 5 ᱥᱟᱞᱮᱢ ᱦᱩᱭᱩᱜ ᱠᱟᱱᱟ, ᱢᱮᱛᱟᱜ ᱢᱮ 60 ᱥᱟᱞ ᱨᱮᱢ ᱞᱤᱴᱟᱨ ᱱᱟ, 65 ᱥᱟᱞᱮᱢ ᱦᱩᱭᱩᱜ ᱠᱟᱱᱟ, ᱟᱨ ᱢᱤᱫᱴᱟᱝ ᱱᱩᱭ ᱰᱟᱺᱜᱩᱣᱟᱹ ᱠᱩᱲᱤ ᱴᱷᱮᱱ ᱟᱢ ᱫᱚ ᱱᱚᱝᱠᱟᱢ ᱦᱤᱡᱩᱜ ᱠᱟᱱᱟ, ᱱᱩᱭ ᱚᱯᱚᱢᱟᱱᱮ ᱠᱟᱱᱟ᱾ ᱱᱩᱭ ᱦᱟᱲᱟᱢ ᱫᱚ ᱞᱟᱡ ᱵᱤᱡ ᱵᱟᱹᱱᱩᱜ ᱛᱟᱭᱟ᱾ ᱞᱟᱡ ᱵᱤᱡ ᱵᱟᱹᱱᱩᱜ ᱛᱟᱭᱟ, ᱠᱤᱨᱤᱧ ᱢᱮᱭᱟ᱾ ᱦᱮᱸ? ᱱᱩᱭ ᱦᱟᱲᱟᱢ ᱰᱚᱵᱮ ᱠᱟᱱᱟ᱾ ᱟᱢ ᱠᱟᱱᱟᱢ᱾ ᱪᱤᱠᱟᱹᱭᱟ ᱮᱱᱛᱮ, ᱟᱭᱢᱟ ᱫᱤᱱ ᱠᱷᱚᱱ ᱞᱤᱧ ᱨᱚᱲ ᱦᱮᱣᱟᱭᱟ ᱮᱱᱛᱮ᱾ ᱨᱚᱲ ᱦᱮᱣᱟᱜ ᱠᱟᱱᱟ ᱵᱮᱱ᱾ ᱥᱚᱵᱚᱜ ᱛᱟᱵ ᱠᱤᱱ᱾ ᱦᱟᱯᱮ, ᱱᱤᱛᱚᱜ, ᱦᱟᱯᱮ, ᱱᱤᱛᱚᱜ ᱤᱧ ᱯᱷᱳᱴᱳᱭᱮᱫ ᱠᱤᱱᱟ ᱟᱨ ᱜᱚᱴᱟ ᱫᱤᱥᱚᱢ ᱱᱚᱣᱟ ᱵᱷᱟᱭᱨᱟᱞᱟ᱾ ᱦᱟᱯᱮ᱾ ᱯᱷᱳᱴᱳ ᱞᱤᱧᱟ᱾ ᱪᱮᱫᱠᱟ ᱵᱟᱹᱧ ᱯᱷᱳᱴᱳ ᱵᱮᱱᱟ, ᱦᱟᱯᱮ᱾ ᱦᱟᱯᱮ᱾ ᱵᱟᱹᱜᱤ ᱞᱤᱧ ᱟᱨ ᱯᱚᱭᱥᱟ ᱵᱚᱨᱚᱝ ᱤᱧ ᱮᱢᱟ, ᱯᱚᱭᱥᱟ ᱵᱚᱨᱚᱝ ᱤᱧ ᱮᱢᱟ᱾ ᱯᱚᱭᱥᱟ? ᱯᱚᱭᱥᱟ ᱵᱚᱨᱚᱝ 50,000 ᱤᱧ ᱮᱢᱟ᱾ 50,000 ᱛᱮ ᱵᱟᱝ ᱦᱩᱭᱩᱜᱼᱟ᱾ 50,000 ᱤᱧ ᱮᱢᱟ᱾ ᱮᱠᱫᱚᱢ ᱵᱟᱝ ᱦᱩᱭᱩᱜᱼᱟ, ᱵᱟᱝ ᱦᱩᱭᱩᱜᱼᱟ 50,000 ᱛᱮ᱾ ᱟᱨ 50,000 ᱵᱚᱨᱚᱝ ᱤᱧ ᱮᱢᱟ᱾ 1 ᱞᱟᱠᱷ? ᱦᱮᱸ᱾ ᱵᱟᱝ ᱦᱩᱭᱩᱜᱼᱟ, ᱵᱟᱝ ᱦᱩᱭᱩᱜᱼᱟ᱾ ᱱᱚᱣᱟ ᱩᱱᱤ ᱦᱟᱲᱟᱢ ᱥᱚᱸᱜᱮ ᱤᱧ ᱨᱚᱲ ᱞᱟᱸᱫᱟ ᱦᱮᱣᱟᱭᱮᱱᱟ ᱵᱟᱝ, ᱮᱠᱫᱚᱢ ᱢᱤᱫ ᱜᱷᱟᱹᱲᱤᱡ ᱵᱟᱹᱧ ᱧᱮᱞ ᱞᱟᱭ ᱠᱷᱟᱡ ᱪᱮᱫ ᱞᱮᱠᱟ ᱪᱚᱧ ᱟᱹᱭᱠᱟᱹᱣᱟ ᱤᱧ ᱫᱚ᱾ ᱢᱚᱱᱮᱨᱮ ᱟᱜᱽ ᱵᱟᱜᱽ ᱤᱧ ᱟᱹᱭᱠᱟᱹᱣᱟ ᱮᱠᱫᱚᱢ᱾ ᱟᱨ ᱮᱱᱛᱮ ᱪᱤᱠᱟ ᱵᱟᱢ ᱨᱚᱲᱟ ᱩᱱᱤ ᱦᱟᱲᱟᱢ ᱥᱚᱸᱜᱮ ᱦᱚᱸ? ᱦᱟᱲᱟᱢ ᱜᱮᱛᱮ ᱫᱚ ᱪᱤᱠᱟᱭᱮᱱᱟ? ᱠᱟᱹᱢᱤ ᱠᱟᱱᱟᱭ ᱛᱷᱚ ᱩᱱᱤ ᱫᱚ, ᱟᱨ ᱨᱤᱴᱟᱹᱨ ᱱᱟᱭ ᱱᱤᱛ ᱫᱚ, ᱟᱨ ᱫᱚᱢᱮ ᱫᱚᱢᱮ ᱢᱟᱹᱦᱱᱟᱹ ᱢᱟᱹᱦᱱᱟᱹ ᱴᱟᱠᱟ ᱦᱚᱸᱭ ᱧᱟᱢ ᱮᱫᱟ, ᱟᱨ ᱤᱧ ᱦᱚᱸ ᱢᱟᱹᱦᱱᱟᱹ ᱯᱩᱨᱛᱤ ᱠᱩᱞᱟᱹᱧ ᱠᱟᱱ ᱪᱚ ᱵᱮᱝᱠ ᱨᱮ, ᱮᱠᱟᱣᱩᱱᱴ ᱨᱮ ᱮᱱᱛᱮ ᱵᱚᱞᱮ ᱯᱚᱭᱥᱟ ᱠᱩᱞᱟᱹᱧ ᱠᱟᱱᱟ, ᱤᱧᱟᱹᱜ ᱠᱷᱟᱛᱟ ᱨᱮ 5,000 ᱴᱟᱠᱟ ᱢᱟᱹᱦᱱᱟᱹ ᱢᱟᱹᱦᱱᱟᱹᱭ ᱮᱢᱟᱹᱧ ᱠᱟᱱᱟ᱾ ᱟᱫᱚ ᱪᱟᱜ ᱵᱷᱟᱞᱟ ᱵᱟᱢ ᱨᱚᱲ ᱟᱭᱟ? ᱩᱱᱤ ᱦᱟᱲᱟᱢ ᱛᱤᱱᱟᱹᱜ ᱫᱤᱱᱮ ᱛᱟᱦᱮᱱᱟ, ᱩᱱᱟᱹᱜ ᱫᱤᱱ ᱫᱚ ᱤᱧ ᱫᱚ ᱮᱴᱟᱜ ᱨᱮᱫᱚ ᱵᱟᱯᱞᱟ ᱦᱚᱸ ᱵᱟᱹᱧ ᱵᱟᱯᱞᱟᱜᱼᱟ᱾ ᱯᱚᱭᱥᱟᱭ ᱡᱟᱦᱟᱸ ᱞᱮᱠᱟᱛᱤᱧ ᱞᱩᱴᱩᱡ ᱞᱟᱭ ᱜᱮ ᱱᱩᱭ ᱦᱟᱲᱟᱢ ᱫᱚ ᱛᱤᱦᱤᱧ ᱫᱚ᱾ ᱚᱠᱟᱛᱮᱢ ᱪᱟᱞᱟᱜ ᱞᱟᱹᱜᱤᱫ? ᱚ, ᱛᱤᱦᱤᱧ ᱫᱚ ᱦᱟᱹᱴᱤᱭᱟᱹ᱾ ᱢᱤᱫ ᱜᱷᱟᱹᱲᱤᱡ ᱦᱟᱹᱴᱤᱭᱟᱹ ᱦᱤᱡᱩᱜᱼᱟ ᱵᱚᱞᱮ᱾ ᱡᱟᱦᱟᱱᱟᱜ ᱜᱷᱟᱴᱟᱣ ᱠᱟᱱ ᱠᱷᱟᱱ ᱞᱟᱹᱭ ᱢᱮ᱾ ᱪᱮᱫ ᱤᱧ ᱟᱹᱜᱩᱭᱟ? ᱚ, ᱦᱟᱹᱴᱤᱭᱟᱹ? ᱦᱮᱸ᱾ ᱦᱟᱹᱴᱤᱭᱟᱹ ᱫᱚ ᱟᱪᱪᱷᱟᱧ ᱪᱟᱞᱟᱜ ᱜᱮᱭᱟ᱾ ᱫᱩᱲᱩᱵ ᱞᱮᱱ ᱢᱮ ᱮᱱᱛᱮ᱾ ᱢᱤᱫ ᱠᱟᱛᱷᱟᱧ ᱞᱟᱹᱭᱟᱢ ᱠᱷᱟᱡ᱾ ᱦᱮᱸ, ᱢᱤᱫ ᱠᱟᱛᱷᱟ ᱫᱚ ᱪᱮᱫ, ᱰᱷᱮᱨ ᱧᱚᱜ ᱠᱟᱛᱷᱟ ᱜᱮ ᱞᱟᱹᱭ ᱢᱮ᱾ ᱪᱮᱫᱟᱜ ᱥᱟᱣᱫᱟ ᱟᱹᱜᱩᱭ ᱦᱩᱭᱩᱜᱼᱟ, ᱥᱟᱣᱫᱟ ᱠᱚ, ᱥᱚᱵᱽᱡᱤ ᱠᱚ ᱟᱹᱜᱩᱭ ᱦᱩᱭᱩᱜᱼᱟ ᱛᱚ᱾ ᱚᱱᱟ ᱢᱟᱢ ᱟᱹᱜᱩᱭ ᱜᱮ ᱮᱱᱛᱮ᱾ ᱱᱚᱜᱼᱚᱭ ᱩᱱᱤ ᱱᱮᱦᱟ ᱟᱡ ᱫᱤᱫᱤ᱾ ᱦᱮᱸ, ᱦᱮᱸ᱾ ᱦᱮᱸ? ᱱᱮᱦᱟ ᱟᱡ ᱫᱤᱫᱤ? ᱦᱮᱸ᱾ ᱟᱪᱪᱷᱟ, ᱪᱤᱠᱟᱹᱭᱮᱱᱟ? ᱩᱱᱤ ᱢᱟ ᱩᱱᱤ ᱦᱟᱲᱟᱢ, ᱪᱩᱰᱤ ᱦᱟᱲᱟᱢ ᱠᱚ ᱢᱮᱛᱟᱭᱟ᱾ ᱪᱩᱰᱤ ᱦᱟᱲᱟᱢ? ᱦᱮᱸ? ᱦᱮᱸ᱾ ᱢᱟ ᱩᱱᱤ ᱥᱚᱸᱜᱮ ᱟᱢᱮᱢ ᱨᱚᱲ ᱞᱟᱸᱫᱟᱭᱮᱫ᱾ ᱢᱟ ᱟᱪᱪᱷᱟ, ᱩᱱᱤ ᱜᱤᱫᱽᱨᱟᱹ ᱫᱚ ᱵᱟᱝ ᱟᱪᱪᱷᱟ ᱠᱚᱢ ᱩᱢᱮᱨ ᱜᱮᱭᱟᱭ? ᱩᱱᱤ ᱜᱤᱫᱽᱨᱟᱹ ᱢᱟ ᱫᱤᱱ ᱠᱟᱞᱚᱢ ᱚᱱᱟ ᱥᱠᱩᱞ ᱨᱮᱧ ᱧᱮᱞ ᱞᱮᱫ ᱛᱟᱭ, 15 ᱥᱟᱞᱮ ᱦᱩᱭᱩᱜ ᱠᱟᱱᱟ, ᱱᱮᱥ ᱫᱚ ᱯᱟᱥᱮᱡ 16 ᱥᱟᱞᱮ ᱦᱩᱭᱩᱜ ᱠᱟᱱᱟ᱾ ᱩᱱᱤ ᱦᱟᱲᱟᱢ ᱫᱚ ᱮᱱᱛᱮ 60 ᱥᱟᱞ ᱨᱮᱠᱚ ᱨᱤᱴᱟᱭᱟᱨᱚᱜ ᱠᱟᱱᱟ ᱛᱚ, ᱠᱟᱹᱢᱤ ᱠᱟᱹᱢᱤ ᱠᱟᱱ ᱛᱟᱦᱮᱱᱟ᱾ ᱟᱫᱚ 60 ᱥᱟᱞ ᱨᱮ ᱨᱤᱴᱟᱭᱟᱨ ᱮᱱᱟ, ᱟᱫᱚ ᱱᱤᱛᱚᱜ ᱯᱮᱱᱥᱚᱱ ᱯᱚᱭᱥᱟ ᱠᱚ ᱧᱟᱢ ᱫᱚ ᱯᱟᱥᱮᱡ 70 ᱥᱟᱞ ᱜᱟᱱᱮ ᱦᱩᱭᱩᱜ ᱠᱟᱱᱟ ᱥᱮ 65 ᱥᱟᱞ ᱜᱟᱱᱮ ᱦᱩᱭᱩᱜ ᱠᱟᱱᱟ᱾ ᱩᱱᱤ ᱴᱷᱮᱡ ᱨᱚᱲ ᱞᱟᱸᱫᱟᱭᱮᱫᱟ᱾ ᱦᱮᱸ, ᱩᱱᱤ ᱦᱟᱲᱟᱢ ᱪᱮᱫ ᱞᱚᱵᱷ ᱛᱮ ᱟᱫᱚ ᱩᱱᱤ ᱜᱤᱫᱽᱨᱟᱹ ᱫᱚ ᱩᱱᱤ ᱴᱷᱮᱡ ᱫᱚᱭ ᱨᱚᱲ ᱞᱟᱸᱫᱟᱭᱟ᱾ ᱟᱨᱮ, ᱱᱮᱛᱟᱨ ᱫᱚ ᱯᱟᱭᱥᱟ ᱠᱟᱱᱟ, ᱯᱟᱭᱥᱟ᱾ ᱟᱫᱚ ᱡᱟᱹᱱᱤᱡ ᱩᱱᱤ ᱯᱟᱭᱥᱟ, ᱩᱱᱤ ᱦᱟᱲᱟᱢ ᱴᱷᱮᱡ ᱫᱚ ᱯᱟᱭᱥᱟ ᱢᱮᱱᱟᱜᱼᱟ ᱛᱚ, ᱟᱫᱚ ᱯᱟᱭᱥᱟ ᱞᱚᱵᱷ ᱛᱮ ᱡᱟᱹᱱᱤᱡ ᱩᱱᱤ ᱫᱚ ᱨᱚᱲ ᱞᱟᱸᱫᱟᱭᱮᱫᱟ᱾ ᱪᱮ ᱟᱢ ᱫᱚ ᱱᱚᱣᱟᱢ ᱢᱮᱱᱮᱫ ᱠᱟᱱ? ᱴᱷᱤᱠ ᱜᱮᱢ ᱢᱮᱱ ᱠᱮᱫᱟ, ᱯᱟᱭᱥᱟ ᱞᱟᱞᱚᱪ ᱛᱮ᱾ ᱯᱟᱭᱥᱟ ᱞᱟᱞᱚᱪ ᱛᱮ᱾ ᱟᱫᱚ ᱮᱱᱛᱮ ᱟᱢ ᱦᱟᱲᱟᱢ ᱦᱚᱸ ᱟᱨ ᱵᱩᱲᱦᱤ ᱢᱮᱱᱟᱭ ᱛᱟᱢᱟ, ᱟᱨ ᱵᱩᱲᱦᱤ ᱢᱮᱱᱟᱭ ᱛᱟᱢᱟ, ᱟᱨ ᱩᱱᱤ 16 ᱥᱟᱞ ᱨᱮᱱ ᱠᱩᱲᱤ ᱴᱷᱮᱱ ᱨᱚᱲ ᱞᱟᱸᱫᱟ ᱫᱚ ᱞᱟᱡᱟᱣ ᱥᱚᱨᱚᱢ ᱫᱚ ᱢᱮᱱᱟᱜ ᱛᱟᱢᱟ ᱥᱮ ᱵᱟᱝ? ᱦᱚᱯᱚᱱ ᱠᱤᱢᱤᱱ ᱢᱮᱱᱟᱜ ᱠᱚᱛᱟᱭᱟ, ᱜᱚᱲᱚᱢ ᱜᱤᱫᱽᱨᱟᱹ ᱢᱮᱱᱟᱜ ᱠᱚᱛᱟᱭᱟ᱾ ᱟᱫᱚ ᱢᱟᱥᱮ ᱡᱚᱛᱚ ᱦᱚᱲ ᱞᱮᱠᱟ ᱠᱚ ᱵᱟᱲᱟᱭᱟ᱾ ᱪᱷᱤ, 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 ᱪᱷᱤ᱾ ᱩᱱᱤ ᱦᱟᱲᱟᱢ ᱦᱚᱸ, ᱦᱟᱲᱟᱢ ᱨᱮ ᱦᱟᱲᱟᱢ, ᱤᱱᱟᱹᱜ ᱮᱠᱫᱚᱢ ᱦᱩᱫᱤᱥ ᱫᱚ ᱢᱮᱱᱟᱜ ᱛᱟᱭᱟ ᱥᱮ ᱵᱟᱝ? ᱟᱫᱚ ᱟᱡ ᱵᱟᱹᱦᱩ ᱢᱟ ᱮᱱᱛᱮᱫ ᱵᱟᱭ ᱫᱟᱲᱮ᱾ ᱦᱮᱸ᱾ ᱟᱡ ᱨᱮᱱ ᱵᱩᱲᱦᱤ ᱢᱟ ᱵᱟᱭ ᱫᱟᱲᱮ, ᱩᱱᱤ ᱫᱚ ᱴᱟᱠᱟᱣᱟᱱ ᱦᱚᱲ ᱛᱚ᱾ ᱟᱫᱚ ᱮᱱᱛᱮᱫ, ᱟᱪᱪᱷᱟ, ᱟᱡ ᱥᱚᱢᱟᱱ ᱦᱚᱲ ᱠᱷᱟᱡ ᱫᱚᱢ ᱢᱮᱱᱟ, ᱦᱮᱸ ᱢᱟ ᱪᱤᱠᱟᱹᱭᱟᱢ᱾ ᱟᱫᱚ ᱮᱱᱛᱮᱫ 16 ᱥᱟᱞ ᱨᱮᱱ ᱠᱩᱲᱤ ᱫᱚ ᱠᱚᱴᱷᱤᱱ ᱮᱱᱛᱮᱫ, ᱩᱱᱤ ᱦᱚᱸ ᱠᱩᱲᱤ ᱜᱤᱫᱽᱨᱟᱹ ᱦᱚᱸ ᱮᱱᱛᱮᱫ ᱠᱚᱴᱷᱤᱱ, ᱵᱟᱢ ᱧᱮᱧᱮᱞ ᱠᱟᱱ ᱢᱮᱫ ᱵᱟᱹᱱᱩᱜ ᱞᱮᱠᱟ, ᱟᱨ ᱦᱟᱲᱟᱢ ᱦᱚᱸ ᱮᱱᱛᱮᱫ ᱵᱟᱢ ᱦᱩᱫᱤᱥᱮᱫ ᱠᱟᱱ, ᱦᱚᱯᱚᱱ ᱠᱤᱢᱤᱱ ᱜᱚᱲᱚᱢ ᱜᱤᱫᱽᱨᱟᱹ ᱠᱚ ᱢᱮᱱᱟᱜ ᱠᱚᱛᱟᱢ᱾ ᱱᱚᱝᱠᱟ ᱫᱚ ᱵᱟᱹᱧ ᱠᱟᱹᱢᱤᱭᱟ᱾ ᱦᱟᱯᱮ, ᱢᱤᱫ ᱫᱚᱢ ᱠᱚᱲᱟ ᱞᱮ ᱜᱟᱞᱢᱟᱨᱟᱜ ᱠᱟᱱ ᱛᱟᱦᱮᱱᱟ, ᱢᱮᱱ ᱫᱟᱞᱮ ᱱᱩᱭ ᱦᱟᱲᱟᱢ ᱟᱨ ᱱᱩᱭ ᱠᱩᱲᱤ ᱵᱚᱱ ᱥᱟᱵ ᱠᱤᱱᱟ, ᱟᱨ ᱵᱚᱱ ᱱᱚᱝᱠᱟ ᱵᱚᱱ ᱚᱯᱚᱢᱟᱱ ᱠᱤᱱᱟ ᱵᱟᱝ, ᱥᱟᱹᱡᱟᱹᱭ ᱢᱟᱵᱚᱱ ᱥᱟᱹᱡᱟᱹᱭ ᱠᱤᱱ ᱜᱮ, ᱰᱟᱸᱰᱚᱢ ᱠᱤᱱᱟ ᱵᱚᱱ, 1-2 ᱞᱟᱠᱷ ᱴᱟᱠᱟ ᱵᱚᱱ ᱰᱟᱸᱰᱚᱢ ᱠᱤᱱᱟ, ᱟᱨ ᱯᱩᱨᱟᱹ ᱵᱚᱱ ᱚᱯᱚᱢᱟᱱ ᱠᱤᱱᱟ᱾ ᱟᱫᱚ ᱚᱱᱠᱟ ᱞᱮ ᱜᱚᱴᱟ ᱵᱟᱲᱟ ᱟᱠᱟᱫ ᱜᱮᱭᱟ᱾ ᱟᱫᱚ ᱟᱹᱛᱮᱢ ᱧᱟᱢᱟ ᱛᱚᱵᱮ ᱛᱚ᱾ ᱟᱨ ᱠᱩᱲᱤ ᱜᱤᱫᱽᱨᱟᱹ ᱴᱷᱮᱱ ᱛᱷᱚᱲᱮᱢ ᱫᱟᱲᱮᱭᱟᱜᱼᱟ, ᱵᱟᱢ ᱥᱟᱵ ᱞᱮᱠᱷᱟᱱ ᱩᱱᱤ ᱢᱮᱱᱟ, "ᱚᱠᱟᱨᱮᱢ ᱧᱮᱞ ᱟᱠᱟᱫᱤᱧᱟ? ᱪᱮᱫᱟᱜ ᱵᱟᱢ ᱥᱟᱵ ᱞᱤᱫᱤᱧᱟ?" ᱵᱟᱠᱷᱟᱡ ᱫᱚ ᱟᱫᱚ ᱚᱱᱠᱟᱱ, ᱦᱮᱸ, ᱚᱱᱠᱟᱱ ᱚᱠᱛᱮᱢ ᱧᱟᱢᱟ ᱛᱚᱵᱮ ᱛᱚ᱾ ᱚᱱᱠᱟ ᱥᱟᱵ ᱞᱮᱠᱷᱟᱡ, ᱦᱮᱸ, ᱛᱚᱵᱮ ᱵᱩᱡᱷᱟᱹᱜᱼᱟ᱾ ᱟᱹᱣᱨᱤᱱᱟᱜ ᱛᱮᱫᱚ ᱚᱦᱚᱢ ᱢᱮᱱ ᱠᱮᱭᱟ᱾ ᱟᱫᱚ ᱪᱮᱫ, ᱟᱠᱚᱨᱮᱱ ᱪᱮᱫ ᱦᱚᱸ ᱵᱟᱝ ᱫᱚ ᱵᱟᱠᱚ ᱢᱮᱛᱟᱭ ᱠᱟᱱ, ᱮᱴᱟᱜ ᱦᱚᱲ ᱨᱚᱲ ᱠᱟᱛᱮ ᱫᱚ ᱪᱮᱫ ᱯᱷᱟᱭᱫᱟ? ᱦᱮᱸ, ᱵᱟᱠᱷᱟᱡ ᱫᱚ᱾ ᱦᱮᱸ? ᱟᱠᱚᱨᱮᱱ ᱦᱚᱸ ᱪᱮᱫ ᱦᱚᱸ ᱵᱟᱠᱚ ᱢᱮᱛᱟᱭ ᱠᱟᱱ, ᱦᱟᱲᱟᱢ ᱦᱚᱸ᱾ ᱦᱟᱲᱟᱢ ᱦᱚᱸ ᱪᱮᱫ ᱦᱚᱸ ᱵᱟᱠᱚ ᱢᱮᱛᱟᱭ ᱠᱟᱱᱟ, ᱟᱨ ᱩᱱᱤ ᱠᱩᱲᱤ ᱦᱚᱸ ᱮᱱᱛᱮᱫ ᱪᱮᱫ ᱦᱚᱸ ᱵᱟᱠᱚ ᱢᱮᱛᱟᱭ ᱠᱩᱲᱤ ᱜᱤᱫᱽᱨᱟᱹ ᱦᱚᱸ᱾ ᱟᱨ ᱪᱮᱫ ᱟᱸᱡᱚᱢᱚᱜ ᱠᱟᱱᱟ, ᱩᱱᱤ ᱦᱟᱲᱟᱢ ᱜᱮ ᱠᱟᱛᱷᱟᱭ ᱱᱚᱰᱮ ᱦᱚᱸ ᱵᱩᱞᱩᱝ ᱥᱩᱱᱩᱢᱮ ᱠᱩᱞᱟᱹᱣᱮᱫ ᱠᱚᱣᱟ᱾ ᱚ ᱦᱚ ᱦᱚ, ᱚᱱᱟ ᱛᱮᱜᱮ᱾ ᱯᱚᱨᱚᱵᱽ ᱠᱚᱨᱮ ᱩᱱᱤ ᱜᱮ ᱡᱤᱞ ᱠᱚᱭ ᱠᱤᱨᱤᱧ ᱟᱠᱚᱣᱟ, ᱠᱤᱪᱨᱤᱡ ᱠᱟᱠᱚᱣᱟᱭ, ᱚᱱᱟ ᱛᱮᱜᱮ ᱵᱟᱠᱚ ᱨᱚᱲ ᱵᱟᱲᱟᱭᱮᱫᱟ᱾ ᱚᱱᱟ ᱛᱮᱜᱮ ᱟᱠᱚ ᱚᱲᱟᱜ ᱨᱮᱱ ᱫᱚ ᱵᱟᱠᱚ ᱨᱚᱲ᱾ ᱵᱟᱠᱷᱟᱡ ᱫᱚ ᱡᱚᱛᱚᱣᱟᱜ ᱢᱟᱭ ᱠᱩᱞᱟᱹᱣᱮᱫ ᱠᱚ᱾ ᱡᱚᱛᱚᱣᱟᱜ ᱢᱟᱭ ᱠᱩᱞᱟᱹᱣᱮᱫ ᱠᱚ᱾ ᱴᱷᱤᱠ, ᱴᱷᱤᱠ, ᱴᱷᱤᱠ᱾ ᱧᱮᱞ ᱢᱮ, ᱢᱤᱫ ᱫᱤᱱ ᱱᱟᱦᱟᱜ ᱱᱚᱝᱠᱟ ᱦᱩᱭᱩᱜᱼᱟ, ᱩᱱᱤ ᱦᱟᱲᱟᱢ ᱟᱨ ᱩᱱᱤ ᱠᱩᱲᱤ ᱥᱟᱵ ᱠᱤᱱ ᱦᱩᱭᱩᱜᱼᱟ᱾ ᱥᱟᱵ ᱞᱮᱠᱤᱱ ᱠᱷᱟᱱ ᱚᱠᱟ ᱥᱮᱫ ᱠᱤᱱ, ᱟᱨ ᱛᱩᱨᱟᱹᱛ ᱜᱮ ᱛᱚᱞ ᱠᱤᱱ ᱦᱩᱭᱩᱜᱼᱟ, ᱟᱨ ᱵᱟᱝᱠᱷᱟᱡ ᱞᱟᱦᱟᱨᱮ ᱦᱟᱯᱮ ᱦᱟᱯᱮ ᱛᱮ ᱯᱷᱳᱴᱳ ᱠᱤᱱ ᱦᱩᱭᱩᱜᱼᱟ᱾ ᱟᱨ ᱯᱷᱳᱴᱳ ᱞᱮᱠᱷᱟᱡ ᱟᱢ ᱫᱚ ᱚᱱᱟ ᱯᱷᱳᱴᱳ ᱞᱮᱠᱷᱟᱡ ᱫᱚ ᱚᱱᱟ ᱵᱟᱨᱟᱦᱤ ᱠᱷᱚᱡ ᱛᱚᱞ ᱠᱷᱚᱡ ᱠᱮᱴᱮᱡ ᱥᱮ ᱚᱱᱟ ᱥᱤᱠᱲᱤ ᱠᱷᱚᱡ ᱠᱮᱴᱮᱡ ᱫᱚ ᱠᱟᱱᱟ ᱱᱮᱛᱟᱨ ᱫᱚ ᱯᱷᱳᱴᱳ᱾ ᱥᱤᱠᱲᱤ ᱦᱚᱸ ᱚᱠᱟ ᱫᱚ ᱛᱚᱯᱟᱜᱚᱜ ᱜᱮᱭᱟ, ᱟᱨ ᱢᱮᱱᱠᱷᱟᱱ ᱚᱱᱟ ᱵᱟᱨᱟᱦᱤ ᱛᱮ ᱛᱚᱞ ᱦᱚᱸ ᱛᱚᱯᱟᱜᱚᱜ ᱜᱮᱭᱟ, ᱢᱮᱱᱠᱷᱟᱱ ᱯᱷᱳᱴᱳ ᱫᱚ ᱵᱟᱝ ᱛᱚᱯᱟᱜᱚᱜᱼᱟ, ᱚᱱᱟ ᱫᱚ ᱮᱠᱫᱚᱢ ᱛᱟᱦᱮᱱᱟ᱾ ᱟᱨ ᱚᱱᱟ ᱫᱚ ᱯᱩᱨᱟᱹ ᱥᱟᱹᱵᱩᱛ ᱠᱟᱱᱟ᱾ ᱡᱟᱦᱟᱸ ᱞᱮᱠᱟ ᱦᱮᱡ ᱞᱮᱱᱠᱷᱟᱱ ᱟᱯᱮ ᱱᱟᱦᱟᱜ ᱢᱤᱫ ᱫᱤᱱ ᱯᱷᱳᱴᱳ ᱠᱤᱱᱟ᱾ ᱛᱤᱱᱟᱹᱜ ᱥᱟᱞ ᱠᱷᱚᱡ ᱢᱮᱱᱟᱜ ᱠᱤᱱᱟ ᱚᱱᱟ ᱠᱷᱚᱵᱚᱨ? ᱛᱤᱱᱟᱹᱜ ᱟᱭᱢᱟ ᱫᱤᱱ ᱠᱷᱚᱡ᱾ ᱟᱫᱚ ᱚᱠᱚᱭ ᱨᱚᱲᱟ? ᱟᱭᱢᱟ ᱫᱤᱱ ᱠᱷᱚᱡ ᱜᱮ, ᱦᱟᱸ? ᱦᱮᱸ, ᱟᱫᱚ ᱟᱠᱚ ᱚᱲᱟᱜ ᱨᱮᱱ ᱵᱟᱠᱚ ᱨᱚᱲ ᱠᱷᱟᱡ ᱮᱴᱟᱜ ᱦᱚᱲ ᱫᱚ ᱪᱤᱠᱟᱢ ᱨᱚᱲ ᱫᱟᱲᱮᱭᱟᱜᱼᱟ? ᱪᱤᱠᱟ ᱨᱚᱲᱟ? ᱦᱮᱸ? ᱦᱮᱸ ᱥᱮ, ᱟᱨᱮ, ᱟᱨᱮ, ᱦᱮᱸ ᱥᱮ᱾ ᱪᱮᱫ ᱮᱢ ᱨᱚᱲᱟ ᱦᱚᱲᱟᱜ? ᱥᱟᱞ ᱠᱷᱚᱡ ᱪᱚ? ᱟᱫᱚ ᱚᱱᱮ ᱪᱮᱫ ᱦᱚᱲ ᱦᱚᱸ ᱚᱱᱮ ᱪᱮᱫ ᱠᱚ ᱨᱚᱲᱟ? ᱛᱚᱵᱮ? ᱥᱟᱰᱮᱭᱟᱢ ᱛᱚᱵᱮ ᱛᱚ᱾ ᱛᱚᱵᱮ ᱛᱚ᱾ ᱟᱨ ᱚᱱᱮ ᱟᱠᱚ ᱚᱲᱟᱜ ᱨᱮᱦᱚᱸ ᱪᱮᱫ ᱠᱚ ᱮᱜᱮᱨᱮᱭᱟ ᱩᱱᱤ ᱠᱩᱲᱤ ᱜᱤᱫᱽᱨᱟᱹ? ᱡᱚᱛᱚ ᱢᱟᱭ ᱠᱩᱞᱟᱹᱣᱮᱫ ᱠᱚ᱾ ᱡᱚᱛᱚ ᱢᱟᱭ ᱠᱩᱞᱟᱹᱣᱮᱫ ᱠᱚ᱾ ᱟᱫᱚ ᱚᱱᱮ ᱠᱚ ᱟᱫᱚ ᱠᱩᱲᱤ ᱜᱤᱫᱽᱨᱟᱹ ᱛᱷᱚᱨᱮ ᱵᱟᱫᱱᱟᱢᱚᱜ ᱠᱟᱱ ᱛᱟᱢᱟ᱾ ᱪᱤᱞᱤ ᱤᱫᱤᱭᱮᱭᱟ ᱟᱰᱮ ᱯᱟᱥᱮ ᱨᱮᱱ ᱦᱚᱲ ᱫᱚ? ᱵᱟᱫᱱᱟᱢᱚᱜ ᱠᱚ᱾ ᱟᱪᱪᱷᱟ᱾ ᱮᱱᱦᱚᱸ ᱢᱤᱫ ᱫᱤᱱ ᱪᱚᱴ ᱨᱮᱱ ᱫᱚ ᱵᱟᱭ ᱟᱲᱟᱜ ᱜᱤᱰᱤ᱾ ᱵᱟᱭ ᱟᱲᱟᱜ ᱜᱤᱰᱤ ᱢᱮᱭᱟ᱾ ᱢᱤᱫ ᱫᱤᱱ ᱫᱚ ᱥᱚᱫᱚᱨ ᱢᱮ᱾ ᱥᱚᱫᱚᱨ ᱢᱮ ᱜᱮᱭᱟ᱾ ᱚᱠᱚᱭ ᱪᱚ ᱚᱠᱚᱭ, ᱚᱠᱟ ᱥᱮᱫ ᱠᱷᱚᱡ ᱪᱚᱭ ᱧᱮᱧᱮᱞ ᱠᱟᱱ᱾ ᱛᱚᱵᱮ? ᱵᱟᱭ ᱥᱟᱵ ᱢᱮᱭᱟ? ᱥᱟᱵ ᱵᱟᱠᱷᱟᱡ ᱫᱚ᱾ ᱡᱟᱹᱨᱩᱲᱮ ᱥᱟᱵ ᱢᱮᱭᱟ᱾ ᱡᱟᱹᱨᱩᱲᱮ ᱥᱟᱵ ᱢᱮᱭᱟ᱾ ᱚᱱᱟ ᱫᱚ ᱢᱟᱹᱞᱤᱠ ᱦᱚᱛᱮ ᱛᱮ᱾ ᱛᱚᱵᱮ? ᱦᱮᱸ ᱥᱮ ᱵᱟᱝ? ᱟᱪᱪᱷᱟ, ᱴᱷᱤᱠ ᱜᱮᱭᱟ, ᱤᱧ ᱫᱚ ᱦᱟᱹᱴᱤᱭᱟᱹᱧ ᱪᱟᱞᱟᱜ ᱠᱟᱱᱟ, ᱦᱮᱸ? ᱢᱟ᱾ ᱦᱟᱹᱴᱤᱭᱟᱹ? ᱦᱮᱸ, ᱪᱮᱫ ᱦᱚᱲᱟᱜ ᱮᱢ ᱨᱚᱲᱟ ᱛᱤᱱᱟᱹᱜ? ᱟᱨ ᱦᱮᱡ ᱜᱚᱫᱚᱜ ᱢᱮ᱾ ᱦᱮᱸ, ᱦᱮᱸ, ᱴᱷᱤᱠ᱾ ᱚᱱᱠᱟ ᱟᱢ ᱦᱚᱸ ᱵᱟᱢ ᱯᱟᱹᱛᱭᱟᱹᱜ᱾ ᱤᱧ ᱫᱚ ᱵᱟᱹᱧ ᱚᱱᱠᱟᱱᱟ᱾ ᱵᱟᱠᱚ ᱵᱟᱲᱟᱭᱟ ᱟᱢ ᱦᱚᱸ᱾ ᱵᱟᱝ᱾ ᱱᱚᱜᱼᱚ ᱱᱚᱝᱠᱟ ᱱᱮᱛᱟᱨᱟᱜ ᱡᱩᱜᱽ ᱫᱚ᱾ ᱵᱟᱝ᱾ ᱮᱠᱟᱞ ᱛᱮ ᱦᱟᱲᱟᱢ ᱰᱚᱠᱴᱚᱨ᱾ ᱚᱠᱟᱭᱱᱟ ᱯᱮ ᱱᱚᱜᱼᱚᱭ ᱜᱚᱲᱚᱢ ᱜᱤᱫᱽᱨᱟᱹ? ᱠᱚ ᱜᱤᱫᱽᱨᱟᱹ? ᱜᱩᱴᱤ ᱢᱮᱱᱟᱜ ᱠᱚ ᱥᱮ ᱟᱠᱚ ᱢᱮᱱᱟᱜ ᱠᱚ? ᱠᱩᱞᱦᱤ ᱨᱮ ᱦᱟᱱᱮ ᱵᱚᱞᱮ ᱦᱟᱨᱚᱱᱮᱭᱟ, ᱠᱷᱟᱴᱟᱱᱚᱜᱼᱟ ᱠᱚ᱾ ᱱᱚᱝᱠᱟ, ᱱᱚᱝᱠᱟᱭᱟᱠᱚ᱾ ᱚᱱᱟ ᱠᱷᱚᱡ ᱯᱩᱨᱥᱩᱫ ᱵᱟᱝ, ᱥᱠᱩᱞ ᱠᱷᱟᱡ ᱵᱟᱠᱚ ᱟᱸᱡᱚᱢᱟ᱾ ᱩᱱᱠᱩ ᱜᱤᱫᱽᱨᱟᱹ ᱛᱤᱱᱟᱹᱜ ᱩᱱᱠᱩ ᱜᱤᱫᱽᱨᱟᱹ ᱨᱮ ᱯᱚᱭᱥᱟᱧ ᱠᱷᱚᱨᱪᱟᱭᱮᱫᱟ᱾ ᱟᱸᱡᱚᱢ ᱜᱮ ᱵᱟᱠᱚ ᱟᱸᱡᱚᱢᱟ᱾ ᱢᱮᱱᱟ ᱠᱚ ᱵᱚᱞᱮ, "ᱩᱱᱟᱹᱜ ᱢᱚᱴᱟ ᱢᱚᱴᱟ ᱠᱤᱛᱟᱹᱵ ᱫᱚ ᱚᱠᱚᱭ ᱭᱟᱫ ᱫᱚᱦᱚᱭᱟ? ᱯᱚᱨᱤᱪᱷᱟ ᱨᱮ ᱚᱠᱟᱴᱟᱜ ᱪᱚ ᱦᱤᱡᱩᱜ?" ᱵᱚᱞᱮ, "ᱵᱟᱹᱯᱩ, ᱢᱟᱛᱷᱟ ᱠᱷᱟᱨᱟᱯᱚᱜ ᱠᱟᱱ ᱛᱟᱞᱮᱭᱟ᱾ ᱢᱟᱛᱷᱟ ᱠᱷᱟᱨᱟᱯ ᱞᱮᱱᱠᱷᱟᱱ ᱯᱟᱲᱦᱟᱜ ᱫᱚᱯᱮ ᱪᱮᱫᱟ?" ᱚᱠᱟᱭᱱᱟ ᱯᱮ ᱰᱳᱡ? ᱠᱚ ᱜᱤᱫᱽᱨᱟᱹ ᱦᱚᱸ ᱚᱠᱟ ᱥᱮᱫ ᱠᱚ ᱪᱟᱞᱟᱣ ᱮᱱ? ᱦᱟᱯᱮ, ᱚᱱᱟ ᱵᱟᱹᱭᱦᱟᱹᱲ ᱯᱟᱨᱚᱢᱤᱧ ᱪᱟᱞᱟᱣ ᱞᱮᱱ ᱜᱮ᱾ ᱩᱱᱤ ᱢᱮᱱᱟᱭ ᱛᱤᱧ ᱯᱟᱹᱦᱤᱞ ᱠᱷᱚᱡ, ᱩᱱᱤ ᱠᱩᱲᱤ ᱦᱚᱲ ᱴᱷᱮᱱ ᱛᱷᱚᱲᱟ ᱧᱟᱯᱟᱢᱚᱜ ᱤᱧ ᱪᱟᱞᱟᱜᱼᱟ᱾ ᱦᱮᱸ, ᱩᱱᱠᱩ ᱰᱟᱝᱨᱟ ᱠᱚᱦᱚᱸ ᱠᱚ ᱦᱤᱡᱩᱜ ᱠᱟᱱᱟ ᱦᱟᱸᱜ᱾ ᱪᱟᱞᱟᱣ ᱞᱮᱱ ᱜᱮ, ᱵᱟᱹᱧ ᱞᱟᱹᱭ ᱦᱚᱴᱚ ᱟᱠᱚᱣᱟ, ᱵᱮᱨ ᱦᱟᱹᱥᱩᱨ ᱢᱟ ᱱᱟᱦᱟᱜ ᱤᱧ ᱦᱤᱡᱩᱜ᱾ ᱦᱮᱸ᱾ ᱩᱱᱤ ᱦᱟᱲᱟᱢ ᱥᱚᱸᱜᱮ ᱤᱧ ᱨᱚᱲ ᱞᱟᱸᱫᱟ ᱦᱮᱣᱟᱭᱮᱱᱟ ᱵᱟᱝ, ᱮᱠᱫᱚᱢ ᱢᱤᱫ ᱜᱷᱟᱹᱲᱤᱡ ᱵᱟᱹᱧ ᱧᱮᱞ ᱞᱟᱭ ᱠᱷᱟᱡ ᱪᱮᱫ ᱞᱮᱠᱟ ᱪᱚᱧ ᱟᱹᱭᱠᱟᱹᱣᱟ ᱤᱧ ᱫᱚ᱾ ᱢᱚᱱᱮᱨᱮ ᱟᱜᱽ ᱵᱟᱜᱽ ᱤᱧ ᱟᱹᱭᱠᱟᱹᱣᱟ ᱮᱠᱫᱚᱢ᱾ ᱟᱨ ᱮᱱᱛᱮ ᱪᱤᱠᱟ ᱵᱟᱢ ᱨᱚᱲᱟ ᱩᱱᱤ ᱦᱟᱲᱟᱢ ᱥᱚᱸᱜᱮ ᱦᱚᱸ? ᱦᱟᱲᱟᱢ ᱜᱮᱛᱮ ᱫᱚ ᱪᱤᱠᱟᱭᱱᱟ, ᱠᱟᱹᱢᱤ ᱠᱟᱱᱟᱭ ᱛᱷᱚ ᱩᱱᱤ ᱫᱚ, ᱟᱨ ᱨᱤᱴᱟᱹᱨ ᱱᱟᱭ ᱱᱤᱛ ᱫᱚ, ᱟᱨ ᱫᱚᱢᱮ ᱫᱚᱢᱮ ᱢᱟᱹᱦᱱᱟᱹ ᱢᱟᱹᱦᱱᱟᱹ ᱴᱟᱠᱟ ᱦᱚᱸᱭ ᱧᱟᱢ ᱮᱫᱟ, ᱟᱨ ᱤᱧ ᱦᱚᱸ ᱢᱟᱹᱦᱱᱟᱹ ᱯᱩᱨᱛᱤ ᱠᱩᱞᱟᱹᱧ ᱠᱟᱱ ᱪᱚ ᱵᱮᱝᱠ ᱨᱮ, ᱮᱠᱟᱣᱩᱱᱴ ᱨᱮ ᱮᱱᱛᱮ ᱵᱚᱞᱮ ᱯᱚᱭᱥᱟ ᱠᱩᱞᱟᱹᱧ ᱠᱟᱱᱟ ᱤᱧᱟᱹᱜ ᱠᱷᱟᱛᱟ ᱨᱮ 5000 ᱴᱟᱠᱟ ᱢᱟᱹᱦᱱᱟᱹ ᱢᱟᱹᱦᱱᱟᱹᱭ ᱮᱢᱟᱹᱧ ᱠᱟᱱᱟ᱾ ᱟᱫᱚ ᱪᱟᱜ ᱵᱷᱟᱞᱟ ᱵᱟᱢ ᱨᱚᱲᱟᱭᱟ? ᱩᱱᱤ ᱦᱟᱲᱟᱢ ᱛᱤᱱᱟᱹᱜ ᱫᱤᱱᱮ ᱛᱟᱦᱮᱱᱟ, ᱩᱱᱟᱹᱜ ᱫᱤᱱ ᱫᱚ ᱤᱧ ᱫᱚ ᱮᱴᱟᱜ ᱨᱮᱫᱚ ᱵᱟᱯᱞᱟ ᱦᱚᱸ ᱵᱟᱹᱧ ᱵᱟᱯᱞᱟᱜᱼᱟ᱾ ᱯᱚᱭᱥᱟ ᱡᱟᱦᱟᱸ ᱞᱮᱠᱟᱛᱤᱧ ᱞᱩᱴᱩᱡ ᱞᱟᱭ ᱜᱮ ᱱᱩᱭ ᱦᱟᱲᱟᱢ ᱫᱚ᱾ ᱛᱤᱦᱤᱧ ᱫᱚ ᱦᱤᱡᱩᱜ ᱜᱮᱭᱟᱭ ᱱᱟᱦᱟᱜ ᱡᱟᱹᱱᱤᱡ᱾ ᱮᱠᱫᱚᱢ ᱦᱤᱡᱩᱜ ᱯᱤᱪᱷᱟᱹ ᱮᱠᱫᱚᱢ ᱯᱚᱭᱥᱟ ᱦᱚᱸᱭ ᱮᱢᱟᱣᱟᱹᱧᱟᱹ᱾ ᱟᱨ ᱤᱧ ᱨᱚᱲ ᱞᱟᱸᱫᱟ ᱦᱮᱣᱟᱭᱮᱱᱟ ᱩᱱᱤ ᱦᱟᱲᱟᱢ ᱥᱚᱸᱜᱮ ᱵᱟᱝ ᱱᱮᱛᱟᱨ᱾ ᱮᱠᱫᱚᱢ ᱢᱤᱫ ᱜᱷᱟᱹᱲᱤᱡ ᱵᱟᱹᱧ ᱧᱮᱞ ᱞᱟᱭ ᱠᱷᱟᱡ ᱫᱚ ᱪᱮᱫ ᱞᱮᱠᱟ ᱪᱚᱧ ᱟᱹᱭᱠᱟᱹᱣᱟ ᱮᱠᱫᱚᱢ᱾ ᱵᱟᱝ ᱫᱚ ᱤᱧᱟᱹᱜ ᱥᱤᱠᱟᱹ ᱛᱮ ᱨᱚᱲᱮᱫ ᱠᱟᱱ, ᱵᱟᱝ ᱫᱚ ᱚᱠᱚᱭ ᱥᱚᱸᱜᱮ ᱨᱚᱲᱮᱫ ᱠᱟᱱ᱾ ᱦᱟᱨᱤ ᱦᱟᱨᱤ ᱪᱤᱱᱛᱟᱹ ᱜᱤᱧ ᱟᱹᱭᱠᱟᱹᱣ ᱮᱫᱟ᱾ ᱟᱨ ᱜᱩᱸᱰᱟᱹ ᱵᱩᱥᱩᱵ ᱞᱮᱠᱟ ᱵᱟᱭ ᱦᱚᱴᱟᱜ ᱜᱤᱰᱤ ᱠᱟᱹᱧᱟ᱾ ᱦᱟᱯᱮ ᱥᱮᱧ ᱦᱚᱦᱚ ᱞᱮᱜᱮ᱾ ᱟᱨᱤᱧ ᱠᱩᱞᱤ ᱧᱚᱜᱟᱭᱟ, ᱪᱮᱫ, ᱚᱠᱚᱭ ᱥᱟᱶ ᱮᱢ ᱜᱟᱞᱢᱟᱨᱟᱜ ᱠᱟᱱ ᱛᱟᱦᱮᱱᱟ? ᱥᱮᱢ ᱯᱷᱳᱱ ᱛᱮᱢ ᱜᱟᱞᱢᱟᱨᱟᱜ ᱠᱟᱱ ᱛᱟᱦᱮᱱᱟ? ᱟᱨ ᱵᱟᱝᱠᱷᱟᱡ ᱫᱚ ᱨᱚᱦᱚᱲ ᱴᱷᱮᱸᱜᱟ ᱞᱟᱝ ᱡᱤᱨᱟᱹᱜ ᱛᱟᱢᱟ᱾ ᱴᱷᱮᱸᱜᱟ ᱛᱮ᱾ ᱩᱱᱟᱹᱜ ᱫᱤᱱ ᱠᱷᱚᱱ ᱯᱚᱭᱥᱟᱢ ᱡᱚᱢ ᱟᱠᱟᱫ ᱛᱤᱧᱟᱹ ᱟᱨ ᱦᱟᱹᱱᱤ ᱴᱷᱮᱱ ᱯᱷᱳᱱᱟ? ᱦᱟᱯᱮᱧ ᱦᱚᱦᱚ ᱞᱮᱜᱮ᱾ ᱚᱠᱟᱭ ᱱᱟᱯᱮ ᱦᱳ, ᱢᱮᱱᱟᱜ ᱯᱮᱭᱟ ᱥᱮ ᱵᱟᱝ? ᱱᱚᱛᱮ, ᱱᱚᱛᱮ, ᱚᱠᱚᱭ ᱠᱟᱱᱟᱢ? ᱱᱚᱛᱮ ᱦᱤᱡᱩᱜ ᱢᱮ᱾ ᱦᱳ, ᱟᱢ ᱠᱟᱱᱟᱢ? ᱦᱮᱸ᱾ ᱚ, ᱢᱟ ᱫᱩᱲᱩᱵ ᱢᱮ, ᱢᱟ, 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 ᱫᱩᱲᱩᱵ ᱢᱮ᱾ ᱤᱧ ᱵᱟᱝᱠᱷᱟᱡ ᱫᱚ ᱚᱠᱚᱭ? ᱟᱢ ᱠᱟᱹᱱᱟᱹᱧ᱾ ᱛᱚᱵᱮ ᱱᱤᱛᱜᱮ ᱟᱢᱟᱜ ᱠᱟᱛᱷᱟ ᱜᱤᱧ ᱩᱭᱦᱟᱹᱨᱮᱫ ᱠᱟᱱ ᱛᱟᱦᱮᱸᱱ, ᱢᱮᱱᱫᱟᱹᱧ ᱱᱮᱛᱟᱨ ᱢᱟ ᱦᱮᱡ ᱦᱚᱸ ᱵᱟᱭ ᱦᱮᱡ ᱵᱟᱲᱟᱜ ᱠᱟᱱ᱾ ᱟᱢ ᱥᱚᱸᱜᱮ ᱤᱧ ᱨᱚᱲ ᱞᱟᱸᱫᱟ ᱦᱮᱣᱟᱭᱮᱱᱟ, ᱟᱫᱚ ᱱᱮᱛᱟᱨ ᱢᱟ ᱦᱮᱡ ᱦᱚᱸ ᱵᱟᱢ ᱦᱮᱡ ᱵᱟᱲᱟᱜ ᱠᱟᱱ, ᱟᱫᱚ ᱱᱤᱛᱤᱧ ᱩᱭᱦᱟᱹᱨᱮᱫ ᱢᱮ ᱠᱟᱱ᱾ ᱩᱭᱦᱟᱹᱨ ᱫᱤᱧ ᱠᱟᱱ ᱪᱚᱝ, ᱨᱩᱦᱟᱹᱜ ᱫᱤᱧ ᱠᱟᱱ ᱪᱚᱝ᱾ ᱵᱟ, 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 ᱪᱮᱫ ᱤᱧ ᱨᱩᱦᱟᱹᱜ ᱢᱮᱭᱟ? ᱠᱟᱹᱴᱷᱤᱱᱤᱧ ᱨᱩᱦᱟᱹᱜ ᱢᱮ ᱮᱱᱛᱮ᱾ ᱩᱱᱟᱹᱜ ᱫᱤᱱ ᱞᱟᱦᱟ ᱠᱷᱚᱡ ᱞᱟᱝ ᱨᱚᱲ ᱞᱟᱸᱫᱟ ᱟᱠᱟᱫᱟ, ᱦᱮᱸ? ᱱᱤᱛ ᱠᱷᱚᱱ? ᱚᱱᱟ ᱢᱟ ᱮᱱᱛᱮ ᱦᱮᱸ ᱜᱮ᱾ ᱛᱚᱵᱮ ᱟᱨ ᱠᱟᱹᱴᱷᱤᱱᱤᱧ ᱨᱩᱦᱟᱹᱜ ᱢᱮ? ᱟᱨ ᱪᱮᱫᱟᱜ ᱤᱧ ᱨᱩᱦᱟᱹᱜ ᱢᱮᱭᱟ? ᱴᱟᱠᱟ ᱯᱚᱭᱥᱟᱢ ᱮᱢᱟᱣᱟᱹᱧ ᱠᱟᱱᱟ, ᱦᱚᱨᱚᱜ ᱵᱟᱸᱫᱮᱢ ᱠᱩᱞᱟᱹᱣ ᱫᱤᱧᱟ᱾ ᱦᱟᱯᱳᱭ, ᱚᱱᱛᱮ ᱨᱤᱧ ᱛᱟᱦᱮᱸ ᱠᱟᱱᱟ, ᱦᱮᱸ᱾ ᱵᱚᱞᱮ ᱦᱤᱡᱩᱜ ᱠᱟᱱ ᱛᱟᱦᱮᱱᱟᱹᱧ᱾ ᱦᱮᱸ᱾ ᱱᱚᱰᱮ ᱫᱚ ᱵᱟᱹᱧ ᱵᱚᱞᱚ ᱛᱤᱭᱳᱜ ᱠᱟᱫ ᱛᱟᱦᱮᱱᱟ᱾ ᱦᱮᱸ᱾ ᱟᱫᱚ ᱡᱳᱨ ᱢᱟᱪᱷᱟᱢ ᱨᱚᱲ ᱠᱮᱫᱟ, ᱟᱫᱚ ᱤᱧ ᱫᱚ ᱚᱠᱟᱨᱮ ᱯᱷᱳᱱ ᱫᱟ ᱥᱮ ᱪᱮᱫ? ᱵᱟ, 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 ᱵᱟ᱾ ᱟᱢᱟᱜ ᱠᱟᱛᱷᱟ ᱜᱮᱪᱚ ᱤᱧ ᱢᱚᱛᱚ ᱜᱤᱧ ᱨᱚᱲᱮᱫ ᱛᱟᱦᱮᱱᱟ᱾ ᱤᱧ ᱢᱟ ᱫᱚᱢᱮ ᱨᱟᱸᱜᱟᱣ ᱛᱮᱢᱟᱧ ᱠᱤᱥ ᱠᱤᱥᱟᱹᱣ ᱟᱠᱟᱱ᱾ ᱵᱟ, ᱚᱱᱠᱟᱱ ᱠᱟᱛᱷᱟ ᱫᱚ ᱪᱟᱜ ᱮᱢ ᱦᱩᱫᱤᱥ ᱫᱟ? ᱦᱮᱸ? ᱟᱫᱚ ᱠᱟᱹᱴᱷᱤᱱ ᱟᱢ ᱵᱟᱹᱜᱤ ᱠᱟᱛᱮ ᱫᱚ ᱤᱧ ᱫᱚ ᱮᱴᱟᱜ ᱠᱚ ᱥᱚᱸᱜᱮ ᱫᱚᱧ ᱨᱚᱲ ᱞᱟᱸᱫᱟᱭ? ᱦᱮᱸ, ᱚᱱᱟ ᱜᱮ ᱵᱚᱞᱮ᱾ ᱛᱚᱵᱮ ᱤᱱᱟᱹ ᱢᱮᱱ ᱢᱮᱧ ᱠᱩᱥᱤ ᱟᱠᱟᱫ ᱢᱮᱭᱟ ᱤᱧ᱾ ᱦᱮᱸ, ᱚᱱᱟ ᱫᱚ ᱡᱟᱹᱱᱤᱡ ᱠᱩᱥᱤ ᱛᱮᱢ ᱨᱚᱲ ᱮᱫᱟ᱾ ᱠᱩᱥᱤ ᱛᱮ ᱵᱟᱠᱷᱟᱡ ᱫᱚ ᱪᱮᱫ, ᱨᱟᱸᱜᱟᱣ ᱛᱮ? ᱤᱧ ᱦᱚᱸᱛᱚ᱾ ᱧᱮᱞ ᱢᱮ, ᱵᱚᱦᱚᱜ ᱩᱵ ᱠᱚᱦᱚᱸ ᱯᱟᱹᱸᱰᱩ ᱜᱮᱛᱟᱢᱟ, ᱮᱱᱦᱚᱸ ᱤᱧ ᱠᱟᱹᱴᱤᱡ ᱩᱢᱮᱨ ᱠᱩᱲᱤᱧ ᱠᱩᱥᱤ ᱟᱠᱟᱫ ᱢᱮᱭᱟ ᱪᱤᱠᱟᱛᱮ? ᱢᱟᱥᱮ ᱞᱟᱹᱭ ᱢᱮ ᱟᱢ ᱜᱮ᱾ ᱟᱵᱚ ᱦᱚᱲ ᱫᱚᱵᱚᱱ ᱦᱚᱦᱟᱜ ᱜᱮᱭᱟ᱾ ᱢᱮᱱ ᱢᱮ, ᱪᱤᱠᱟᱛᱮ? ᱪᱤᱠᱟ ᱛᱮᱵᱚᱱ ᱦᱚᱦᱟᱜ ᱜᱮᱭᱟ? ᱧᱮᱞ ᱢᱮ, ᱠᱚᱲᱟ ᱠᱷᱚᱡ ᱠᱚᱲᱟ ᱫᱚ ᱠᱟᱹᱴᱤᱡ ᱜᱮ ᱟᱨ ᱵᱟᱹᱦᱩ ᱫᱚ ᱞᱟᱹᱴᱩ ᱜᱮ᱾ ᱟᱫᱚ ᱠᱟᱹᱴᱤᱡ ᱢᱟᱨᱟᱝ ᱡᱟᱶᱟᱭᱮᱢ ᱧᱟᱢ ᱠᱟᱭᱟ, ᱚᱠᱟᱨᱮ ᱠᱟᱹᱢᱤ ᱛᱮ ᱟᱢ ᱫᱚ ᱟᱹᱥᱩᱞ ᱢᱮᱭᱟ? ᱟᱨ ᱫᱤᱠᱩ ᱧᱮᱞ ᱠᱚᱢ, ᱩᱱᱤ ᱠᱷᱚᱡ ᱫᱚ ᱵᱚᱞᱮ 2 ᱵᱚᱪᱷᱚᱨ, 3 ᱵᱚᱪᱷᱚᱨ, ᱵᱚᱞᱮ 5 ᱵᱚᱪᱷᱚᱨ ᱞᱟᱹᱴᱩ ᱫᱚ ᱵᱚᱞᱮ ᱠᱚ ᱡᱟᱶᱟᱭ ᱜᱚᱢᱠᱮ ᱠᱚᱣᱟ᱾ ᱩᱱᱠᱩ ᱫᱚᱠᱚ ᱦᱩᱫᱤᱥ ᱧᱚᱜᱟ, ᱟᱞᱮ ᱤᱧ ᱦᱟᱲᱟᱢ ᱫᱚ ᱵᱟᱝ, ᱱᱚᱨᱚᱢ ᱥᱚᱨᱚᱢ ᱦᱟᱲᱟᱢ ᱫᱚᱧ ᱵᱟᱝ ᱠᱟᱱᱟ᱾ ᱟᱞᱮ ᱱᱩᱠᱨᱤ ᱞᱮ ᱡᱮᱱᱮᱫ ᱛᱟᱦᱮᱱᱟ, ᱩᱱ ᱨᱮᱠᱚ ᱢᱮᱱᱮᱫ ᱛᱟᱦᱮᱱᱟ, ᱚᱠᱟ ᱛᱮᱠᱚ ᱪᱟᱞᱟᱜ ᱠᱟᱱᱟ ᱭᱟ, ᱱᱩᱭ ᱫᱚ ᱴᱷᱤᱠ ᱜᱮᱠᱚ ᱥᱟᱵᱮᱭᱟ ᱦᱟᱸᱜ, ᱠᱟᱹᱢᱤ ᱵᱚᱞᱮ ᱮᱢᱟᱢᱟ, ᱥᱚᱨᱠᱟᱨᱤ ᱠᱟᱹᱢᱤ᱾ ᱟᱞᱮ ᱫᱚ ᱚᱱᱟ ᱡᱚᱠᱷᱟᱡ ᱫᱚ ᱱᱟᱥᱮ ᱱᱟᱥᱮ ᱚᱞ ᱛᱮᱜᱮ ᱞᱮ ᱧᱟᱢ ᱞᱮᱫᱟ᱾ ᱚᱱᱟ ᱠᱟᱱᱟ ᱦᱩᱸᱥᱤᱭᱟᱹᱨ ᱫᱚ᱾ ᱟᱫᱚ ᱤᱧ ᱫᱩᱧ ᱢᱮᱱᱫᱟ, ᱵᱚᱛᱚᱨ ᱪᱤᱠᱟ ᱢᱮᱭᱟᱭ? ᱦᱚᱦᱚ ᱠᱟᱹᱫᱤᱧᱟ ᱥᱚᱨᱠᱟᱨ, ᱪᱤᱠᱟ ᱢᱮᱭᱟᱭ? ᱦᱮᱸ᱾ ᱟᱫᱚ ᱠᱟᱹᱢᱤᱭᱟᱞᱮ, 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 ᱡᱟᱦᱟᱸ ᱦᱤᱞᱳᱜ ᱠᱚ ᱯᱟᱨᱢᱮᱱᱴᱤᱭᱮᱱᱟᱞᱮ, ᱩᱱ ᱦᱤᱞᱳᱜ ᱢᱟ ᱪᱤᱞᱤ ᱦᱚᱸ ᱵᱟᱠᱚ ᱪᱟᱞᱟᱣ ᱞᱮᱱ ᱵᱚᱛᱚᱨ ᱛᱮ᱾ ᱚ, ᱪᱤᱠᱟᱛᱮ ᱟᱢᱮᱢ ᱥᱮᱱ ᱞᱮᱱ ᱵᱟᱝ? ᱟᱫᱚ ᱤᱧ ᱪᱟᱞᱟᱣᱱᱟ, ᱟᱫᱚ ᱚᱱᱮ ᱥᱚᱸᱜᱮ ᱥᱚᱸᱜᱮ ᱛᱮ ᱦᱩᱭᱱᱟ᱾ ᱟᱫᱚ ᱚᱱᱟ ᱤᱭᱟᱹᱛᱮ, ᱟᱨ ᱵᱟᱝᱠᱷᱟᱱ ᱤᱧ ᱦᱚᱸ ᱞᱩᱨ ᱫᱚ ᱵᱟᱝ ᱛᱟᱦᱮᱸ ᱠᱟᱱ ᱛᱤᱧᱟᱹ᱾ ᱱᱮᱛᱟᱨ ᱜᱤᱫᱽᱨᱟᱹᱧ ᱢᱮᱛᱟ ᱠᱚᱣᱟ, ᱜᱚᱲᱚᱢ ᱜᱤᱫᱽᱨᱟᱹ ᱠᱚ, "ᱯᱟᱲᱦᱟᱜ ᱯᱮᱭᱟ, ᱯᱟᱲᱦᱟᱜ ᱯᱮ, ᱵᱟᱯᱮ ᱯᱟᱲᱦᱟᱣ ᱞᱮᱱᱠᱷᱟᱱ ᱱᱩᱠᱨᱤ ᱪᱤᱠᱟᱭ ᱮᱢᱟᱢᱟᱭ?" ᱦᱮᱸ᱾ ᱦᱮᱸ ᱥᱮ ᱵᱟᱝ? ᱦᱮᱸ, ᱛᱚ ᱵᱟᱠᱷᱟᱡ ᱫᱚ᱾ ᱟᱸᱡᱚᱢ ᱜᱮ ᱵᱟᱠᱚ ᱟᱸᱡᱚᱢ᱾ ᱟᱫᱚ ᱤᱧ ᱠᱚ ᱢᱤᱛᱟᱹᱧᱟ ᱪᱮᱫ? ᱢᱤᱛᱟᱹᱧᱟ ᱠᱚ, "ᱮ ᱵᱟᱹᱯᱩ, ᱟᱢ ᱫᱚ ᱵᱚᱞᱮᱢ ᱵᱚᱫᱷᱟ ᱜᱮᱭᱟ᱾" ᱟᱫᱚᱧ ᱵᱚᱫᱷᱟ ᱠᱷᱟᱡ ᱫᱚ ᱪᱤᱠᱟᱹᱛᱮ ᱛᱚᱵᱮ ᱠᱟᱹᱢᱤᱧ ᱧᱟᱢ ᱠᱮᱫᱟ? ᱚ, ᱟᱢ ᱜᱮᱠᱚ ᱚᱱᱠᱟᱣᱟᱢᱟ? ᱦᱮᱸ᱾ ᱢᱟᱥᱮ ᱟᱯᱮ ᱠᱟᱹᱢᱤ ᱧᱟᱢ ᱠᱟᱛᱮ ᱩᱫᱩᱜ ᱟᱹᱧ ᱯᱮ᱾ ᱦᱮᱸ᱾ ᱢᱟᱥᱮ᱾ ᱟᱫᱚ ᱩᱱᱠᱩ ᱜᱚᱲᱚᱢ ᱜᱤᱫᱽᱨᱟᱹ ᱫᱚᱠᱚᱧ ᱢᱮᱛᱟ ᱠᱚᱣᱟ, ᱦᱮᱸ᱾ ᱟᱯᱮ ᱢᱟ ᱞᱟᱹᱴᱩ ᱞᱟᱹᱴᱩ ᱢᱚᱴᱟ ᱢᱚᱴᱟ ᱠᱤᱛᱟᱹᱵ ᱯᱮ ᱯᱟᱲᱦᱟᱣ ᱛᱟᱵ ᱠᱮᱫ᱾ ᱦᱮᱸ, ᱦᱮᱸ᱾ ᱮᱱᱟ ᱱᱩᱠᱨᱤ ᱜᱮ ᱵᱟᱝ ᱛᱟᱯᱮ᱾ ᱦᱮᱸ᱾ ᱵᱟᱝ ᱫᱚ ᱱᱟᱥᱤᱵ ᱜᱮ ᱵᱟᱹᱱᱩᱜ ᱛᱟᱯᱮ, ᱦᱮᱸ᱾ ᱵᱟᱝ ᱫᱚ ᱪᱮᱫ᱾ ᱟᱨ ᱤᱧ ᱧᱮᱞᱮᱧ ᱯᱮ, ᱮᱠ ᱫᱩ ᱠᱞᱟᱥ ᱤᱧ ᱯᱟᱲᱦᱟᱣ ᱠᱟᱱᱟ, ᱚᱱᱟ ᱦᱚᱸ ᱠᱷᱩᱵ ᱢᱩᱪᱟᱹᱫ ᱨᱮ ᱫᱚ ᱵᱟᱹᱧ ᱯᱟᱲᱦᱟᱣ ᱛᱤᱭᱳᱜ ᱞᱮᱫᱟ᱾ ᱟᱨ ᱚᱱᱟᱧ ᱧᱟᱢ ᱜᱚᱫ ᱠᱮᱫᱟ᱾ ᱦᱮᱸ᱾ ᱟᱹᱰᱤ ᱟᱨ ᱥᱟᱱᱛᱮ, ᱵᱟᱝ? ᱱᱟᱥᱤᱵ ᱦᱚᱸ ᱢᱤᱫᱴᱮᱡ ᱜᱚᱲᱚᱜ ᱠᱟᱱᱟ᱾ ᱦᱮᱸ᱾ ᱩᱱᱠᱩ ᱜᱤᱫᱽᱨᱟᱹ ᱮᱱᱛᱮ ᱚᱱᱮᱧ ᱞᱟᱹᱭᱟᱫ ᱢᱮ ᱢᱚᱴᱟ ᱢᱚᱴᱟ ᱠᱤᱛᱟᱹᱵ, ᱦᱮᱸ, ᱦᱮᱸ᱾ ᱤᱱᱴᱟᱨ ᱠᱚᱠᱚ ᱯᱟᱥ ᱠᱮᱫᱟ᱾ ᱦᱮᱸ᱾ ᱟᱫᱚ ᱤᱱᱟᱹ ᱫᱚ ᱮᱱᱛᱮ ᱱᱟᱥᱮ ᱱᱟᱥᱮ ᱫᱚ ᱱᱮᱛᱟᱨ ᱫᱚ ᱮᱱᱛᱮ ᱱᱤᱭᱟᱹ ᱱᱮᱛᱟᱨᱟᱜ ᱡᱩᱜᱽ ᱨᱮᱫᱚ ᱮᱱᱛᱮ ᱚᱱᱟ ᱠᱚ ᱨᱚᱲ ᱦᱚᱸᱧ ᱪᱮᱫ ᱠᱮᱫᱟ, ᱚᱱᱟ ᱠᱚ ᱨᱚᱲ ᱫᱚ ᱵᱟᱞᱮ ᱵᱟᱲᱟᱭ ᱠᱟᱱ ᱛᱟᱦᱮᱱᱟ ᱟᱞᱮ ᱫᱚ, ᱤᱱᱴᱟᱨ ᱯᱷᱤᱱᱴᱟᱨ ᱫᱚ᱾ ᱟᱫᱚ ᱮᱱᱦᱚᱸ ᱵᱟᱠᱚ ᱧᱟᱢ ᱞᱮᱫᱟ᱾ ᱟᱪᱪᱷᱟ, ᱢᱤᱫᱴᱮᱡ ᱠᱟᱛᱷᱟᱧ ᱢᱮᱱᱫᱟ, ᱦᱮᱸ? ᱦᱮᱸ᱾ ᱚᱱᱟ ᱵᱮᱝᱠ ᱨᱮ ᱯᱚᱭᱥᱟᱧ ᱠᱩᱞᱟᱫ ᱢᱮ ᱛᱟᱦᱮᱸᱫ, 5000 ᱴᱟᱠᱟᱢ ᱩᱴᱷᱟᱹᱣ ᱠᱟᱜᱼᱟ ᱥᱮ ᱵᱟᱝ ᱱᱤᱭᱟᱹ ᱢᱟᱹᱦᱱᱟᱹ? ᱦᱮᱸ, ᱦᱮᱸ, ᱦᱮᱸ᱾ ᱟᱪᱪᱷᱟ, ᱴᱷᱤᱠ ᱜᱮᱭᱟ, ᱢᱤᱫᱴᱮᱡ ᱠᱟᱛᱷᱟᱧ ᱢᱮᱛᱟᱢ ᱠᱟᱱᱟ, ᱦᱮᱸ? ᱢᱤᱫᱴᱮᱡ ᱠᱟᱛᱷᱟᱧ ᱢᱮᱛᱟᱢ ᱠᱟᱱᱟ᱾ ᱪᱮᱫ ᱠᱟᱛᱷᱟ? ᱤᱭᱟᱹ, ᱛᱷᱚᱲᱟ ᱜᱟᱱ ᱫᱚᱦᱚ ᱦᱟᱛᱟᱲ ᱠᱟᱜ ᱢᱮ᱾ ᱛᱮᱦᱮᱧ ᱫᱚ ᱵᱟᱠᱥᱟ ᱠᱚ ᱥᱤᱧ ᱟᱠᱟᱫᱼᱟ, ᱟᱫᱚ ᱚᱠᱟ ᱥᱮᱫ ᱠᱚ ᱪᱟᱞᱟᱣ ᱟᱠᱟᱱ? ᱟᱫᱚ ᱤᱱᱟᱹᱜ ᱜᱤᱧ ᱥᱟᱵ ᱛᱚᱨᱟ ᱞᱮᱫᱟ᱾ ᱦᱮᱸ᱾ ᱤᱧ ᱵᱚᱞᱮ ᱫᱚᱠᱟᱱ ᱠᱷᱚᱱ ᱠᱚ ᱥᱤᱧ ᱟᱠᱟᱫ, ᱵᱟᱠᱷᱟᱡ ᱵᱚᱞᱮ ᱡᱟᱦᱟᱱᱟᱜ ᱵᱚᱞᱮᱧ ᱦᱟᱛᱟᱣ ᱛᱚᱨᱟ ᱠᱟᱱᱟ᱾ ᱚ, ᱦᱮᱸ, ᱫᱮᱱ ᱟᱪᱪᱷᱟ᱾ ᱦᱮᱸ᱾ ᱟᱨ ᱤᱭᱟᱹ, ᱡᱟᱹᱥᱛᱤ ᱫᱚ ᱵᱟᱞᱟᱝ ᱫᱮᱨᱤᱭᱟ, ᱱᱟᱥᱮᱱᱟᱜ ᱚᱲᱟᱜ ᱞᱟᱝ ᱵᱚᱞᱚ ᱜᱚᱫᱚᱜᱼᱟ᱾ ᱚᱲᱟᱜ ᱛᱮ? ᱦᱮᱸ, ᱟᱫᱚ ᱤᱥᱠᱮ ᱵᱟᱫ ᱟᱫᱚ ᱤᱧ ᱦᱚᱧ ᱪᱟᱞᱟᱜᱼᱟ᱾ ᱤᱭᱟᱹ, ᱜᱟᱹᱭ ᱰᱟᱝᱨᱟ ᱛᱮᱦᱮᱧ ᱫᱚ ᱧᱮᱞ ᱦᱚᱪᱚᱭᱮᱫᱤᱧ ᱠᱟᱱᱟ ᱠᱚ ᱢᱤᱫ ᱜᱷᱟᱹᱲᱤ ᱵᱚᱞᱮ᱾ ᱚ, ᱦᱮᱸ, ᱫᱮᱞᱟᱝ ᱛᱚᱵᱮ᱾ ᱟᱫᱚᱧ ᱢᱮᱛᱟ ᱠᱚ ᱠᱟᱱᱟ, "ᱤᱧᱟᱹᱜ ᱯᱚᱭᱥᱟ ᱜᱮᱭᱟ ᱟᱨ ᱤᱧ ᱜᱮᱯᱮ ᱜᱩᱯᱤ ᱦᱚᱪᱚᱧᱟ?" ᱦᱮᱸ᱾ ᱟᱫᱚ ᱠᱚ ᱢᱮᱱᱫᱟ, "ᱢᱟ ᱵᱟᱹᱯᱩ, ᱟᱪᱪᱷᱟ, ᱢᱤᱫ ᱜᱷᱟᱹᱲᱤ ᱵᱚᱞᱮ᱾" ᱚ᱾ ᱪᱮᱫ ᱞᱮᱠᱟᱢ ᱢᱮᱱᱟ? ᱦᱮᱸ, ᱢᱟ ᱟᱪᱪᱷᱟ, ᱤᱧ ᱦᱚᱸ ᱴᱟᱺᱰᱤ ᱨᱮᱧ ᱫᱟᱬᱟ ᱵᱟᱲᱟ ᱠᱷᱟᱡ ᱢᱚᱡᱽ ᱤᱧ ᱟᱹᱭᱠᱟᱹᱣᱟ᱾ ᱦᱮᱸ, ᱦᱮᱸ᱾ ᱦᱮᱸ, ᱫᱮᱞᱟ, ᱦᱮᱸ, ᱟᱪᱪᱷᱟ, ᱫᱮᱞᱟ, ᱦᱮᱸ᱾ ᱟᱪᱪᱷᱟ, ᱫᱮᱞᱟ᱾ ᱤᱭᱟᱹ, ᱦᱚᱲ ᱠᱚ ᱛᱷᱚ ᱵᱟᱹᱱᱩᱜ ᱠᱚᱣᱟ? ᱵᱟᱹᱱᱩᱜ ᱠᱚᱣᱟ, ᱚᱠᱚᱭ ᱦᱚᱸ ᱚᱲᱟᱜ ᱨᱮ? ᱵᱟᱹᱱᱩᱜ ᱠᱚᱣᱟ, ᱵᱟᱹᱱᱩᱜ ᱠᱚᱣᱟ, ᱵᱟᱹᱱᱩᱜ ᱠᱚᱣᱟ᱾ ᱥᱮᱠᱚ ᱵᱟᱲᱟᱭ ᱡᱚᱝ ᱠᱟᱜ ᱞᱟᱝᱟ? ᱵᱟᱠᱚ ᱵᱟᱲᱟᱭ ᱠᱟᱫᱟ᱾ ᱚ, ᱟᱪᱪᱷᱟ, ᱴᱷᱤᱠ ᱜᱮᱭᱟ, ᱪᱟᱞᱟᱜ ᱢᱮ᱾ ᱪᱤᱞᱤ ᱦᱟᱲᱟᱢ ᱭᱟ, ᱚᱠᱟ ᱛᱮᱭᱟᱭ ᱢᱚᱸᱰᱷᱟᱭᱮᱱᱟ ᱭᱟ, ᱚᱠᱟ ᱛᱮᱭᱟ ᱠᱤᱱ ᱪᱟᱞᱟᱜ ᱠᱟᱱᱟ ᱭᱟ? ᱵᱟᱯ ᱨᱮ ᱦᱟᱲᱟᱢ᱾ ᱥᱤᱧ ᱠᱟᱱ, ᱪᱮᱫ ᱞᱮᱠᱟ ᱪᱚᱝ ᱦᱩᱨᱠᱟᱹᱲ᱾ ᱦᱮᱸ, ᱵᱟᱲᱟᱭ? ᱦᱮᱸ, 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 ᱥᱤᱧ ᱠᱟᱱ᱾ ᱦᱟᱭ ᱨᱮ, ᱦᱟᱭ ᱨᱮ᱾ ᱦᱟᱭ ᱨᱮ, ᱦᱟᱭ ᱨᱮ᱾ ᱱᱤᱛ ᱦᱚᱸ ᱮᱠᱫᱚᱢ ᱵᱚᱞᱮ ᱤᱧ ᱨᱮᱱ ᱵᱩᱲᱦᱤ, ᱦᱮᱸ᱾ ᱤᱧ ᱨᱮᱱ ᱵᱩᱲᱦᱤ ᱠᱷᱚᱡ ᱫᱚ ᱩᱱᱤ ᱢᱟᱭ ᱢᱤᱛᱟᱹᱧ, "ᱟᱢ ᱰᱚᱰᱚ ᱦᱟᱲᱟᱢ", ᱚᱱᱠᱟᱧ ᱦᱟᱲᱟᱢ ᱢᱟᱲᱟᱢᱤᱧᱟ᱾ ᱟᱫᱚᱧ ᱢᱮᱱᱫᱟ, "ᱦᱟᱲᱟᱢ ᱨᱮᱦᱚᱸᱧ ᱪᱤᱠᱟᱹᱭᱟᱢ, ᱫᱚᱦᱚ ᱠᱟᱜ ᱢᱮ ᱤᱱᱟᱹ ᱢᱮᱱ ᱢᱮ ᱰᱷᱮᱨ᱾" ᱦᱮᱸ, ᱦᱮᱸ, ᱦᱮᱸ ᱥᱮ ᱵᱟᱝ? ᱦᱮᱸ᱾ ᱟᱨ ᱟᱢ ᱫᱚ ᱚᱠᱚᱨ ᱦᱟᱲᱟᱢ ᱫᱚ ᱵᱟᱢ ᱢᱮᱱ ᱠᱟᱹᱫᱤᱧᱟ ᱥᱮ? ᱵᱟᱝ, ᱵᱟᱝ᱾ ᱩᱱᱤᱭᱟᱜ ᱨᱚᱲ ᱜᱮᱛᱚᱧ ᱞᱟᱹᱭᱟᱢ ᱠᱟᱱᱟ᱾ ᱟᱪᱪᱷᱟ, ᱯᱟᱥᱮᱢ ᱨᱚᱲ ᱡᱟᱦᱟᱱ ᱵᱚᱞᱮ ᱦᱟᱲᱟᱢ ᱦᱟᱲᱟᱢ? ᱵᱟ᱾ ᱟᱨᱮᱢ ᱨᱚᱲ ᱠᱷᱟᱡ ᱦᱟᱲᱟᱢ ᱦᱟᱲᱟᱢ, ᱢᱟᱹᱦᱱᱟᱹ ᱨᱮᱱᱟᱜ ᱚᱱᱟ ᱯᱚᱭᱥᱟᱧ ᱜᱮᱫ ᱛᱟᱢᱟ, ᱵᱟᱹᱧ ᱠᱳᱞ ᱟᱢᱟ᱾ ᱵᱟ, ᱠᱚᱴᱷᱤᱱ ᱚᱱᱠᱟ ᱫᱚᱧ ᱢᱮᱛᱟᱢ᱾ ᱱᱤᱛ ᱢᱟ ᱮᱱᱛᱮ ᱥᱚᱨᱠᱟᱨᱮ ᱡᱤᱨᱟᱹᱣ ᱠᱤᱫᱤᱧ, 65 ᱵᱚᱪᱷᱚᱨᱤᱧ ᱦᱩᱭᱩᱜ ᱠᱟᱱᱟ, ᱟᱫᱚ ᱡᱤᱨᱟᱹᱣ ᱠᱤᱫᱤᱧᱟ᱾ ᱦᱮᱸ, ᱦᱮᱸ᱾ ᱟᱫᱚ ᱩᱱᱟᱹᱜ ᱫᱚ ᱱᱮᱛᱟᱨ ᱫᱚ ᱵᱟᱹᱧ ᱮᱢ ᱫᱟᱲᱮᱭᱟᱢᱟ ᱚᱲᱟᱜ᱾ ᱮᱱᱛᱮ ᱜᱟᱞᱢᱟᱨᱟᱣ ᱢᱟ ᱵᱟᱝ ᱪᱟᱵᱟᱜ, ᱥᱮ ᱵᱟᱝ? ᱦᱮᱸ᱾ ᱢᱟ ᱛᱚᱵᱮ, ᱛᱤᱱᱟᱹᱜ ᱮᱢ ᱜᱟᱞᱢᱟᱨᱟᱜ, ᱜᱟᱞᱢᱟᱨᱟᱣ ᱜᱮ ᱵᱟᱝ ᱪᱟᱵᱟᱜ᱾ ᱦᱮᱸ᱾ ᱞᱟᱦᱟ ᱫᱚᱢ ᱫᱚ ᱴᱷᱤᱠ ᱜᱤᱧ ᱧᱮᱞᱮᱫ ᱢᱮ ᱛᱟᱦᱮᱱᱟ, ᱩᱵ ᱠᱚᱢ ᱦᱮᱸᱫᱮ ᱠᱟᱜ ᱠᱟᱱ ᱛᱟᱦᱮᱱᱟ, ᱱᱤᱭᱟᱹ ᱫᱷᱟᱣ ᱢᱟ ᱠᱷᱩᱵ ᱜᱮ ᱯᱟᱺᱰᱩᱧ ᱧᱮᱞᱮᱫ ᱛᱟᱢ᱾ ᱦᱮᱸ, ᱱᱮᱛᱟᱨ ᱫᱚ ᱠᱟᱹᱴᱤᱡ ᱠᱟᱹᱴᱤᱡ ᱜᱤᱫᱽᱨᱟᱹ ᱦᱚᱸᱠᱚ ᱯᱟᱺᱰᱩᱜ ᱠᱟᱱᱟ, ᱟᱨ ᱤᱧ ᱢᱟ ᱮᱱᱛᱮᱧ ᱦᱟᱲᱟᱢ ᱦᱚᱲ ᱠᱟᱱ, ᱚᱱᱟ ᱫᱚ ᱨᱳᱜᱽ ᱛᱮᱦᱚᱸ ᱯᱟᱺᱰᱩᱣᱟ᱾ ᱟᱫᱚ ᱵᱟᱢ ᱞᱟᱜᱟᱣᱟ ᱚᱱᱟ ᱫᱚ? ᱱᱤᱭᱟᱹ ᱦᱟᱯᱛᱟ ᱫᱚ ᱵᱟᱹᱧ ᱞᱟᱜᱟᱣᱟ, ᱟᱨ ᱠᱚᱢ ᱥᱮ ᱠᱚᱢ ᱢᱚᱡᱽ ᱧᱚᱜ ᱛᱮ ᱯᱟᱺᱰᱩ ᱦᱚᱪᱚᱣᱟᱜ᱾ ᱟᱹᱠᱷᱤᱨ ᱯᱚᱭᱥᱟᱧ ᱠᱷᱚᱨᱪᱟᱭ ᱠᱷᱟᱡ ᱫᱚ ᱪᱮᱫ, ᱟᱹᱠᱷᱤᱨ ᱯᱚᱭᱥᱟᱧ ᱠᱷᱚᱨᱪᱟᱭ ᱠᱷᱟᱡ ᱫᱚ ᱯᱟᱺᱰᱩ ᱞᱟᱦᱟ ᱦᱚᱪᱚᱣᱟᱜ ᱢᱚᱡᱽ ᱧᱚᱜ ᱛᱮ, ᱟᱫᱚᱧ ᱞᱟᱜᱟᱣᱟ ᱱᱟᱦᱟᱜ᱾ ᱟᱫᱚ ᱩᱱ ᱨᱮᱫᱚ ᱵᱟᱨ ᱯᱮᱠᱮᱴ ᱤᱧ ᱦᱟᱛᱟᱣᱟ, ᱜᱩᱡᱽᱨᱟᱴ᱾ ᱜᱩᱡᱽᱨᱟᱴ ᱫᱚ ᱵᱟᱝ, ᱜᱳᱫᱽᱨᱮᱡᱽ᱾ ᱚ, ᱜᱳᱫᱽᱨᱮᱡᱽ, ᱦᱮᱸ, ᱦᱮᱸ᱾ ᱦᱮᱸ, ᱦᱚᱲ ᱫᱚ ᱟᱫᱚᱢ ᱫᱤᱥᱟᱹ ᱠᱟᱜᱼᱟ᱾ ᱢᱟ, ᱟᱪᱪᱷᱟ, ᱮᱱᱠᱟ ᱜᱮ ᱫᱮᱞᱟ᱾ ᱦᱮᱸ᱾ ᱫᱮᱞᱟ ᱛᱚᱵᱮ, ᱠᱚᱭᱚᱜ ᱜᱚᱜ ᱠᱟᱱ ᱠᱟᱱᱟ᱾ ᱦᱮᱸ, ᱫᱮᱞᱟ᱾ ᱟᱹᱰᱤ ᱡᱷᱟᱹᱞᱮᱢ ᱦᱮᱡ ᱮᱱᱟ᱾ ᱟᱫᱚ ᱤᱱᱟᱹᱜ ᱡᱷᱟᱹᱞ ᱜᱮ ᱦᱟᱨᱚᱱᱚᱜ ᱢᱮ, ᱦᱮᱸ? ᱦᱮᱸ, ᱦᱮᱸ, ᱢᱟ᱾ ᱢᱮᱱᱫᱟᱹᱧ ᱪᱮᱫ? ᱢᱮᱱᱫᱟᱹᱧ, ᱵᱚᱞᱮ, ᱱᱤᱭᱟᱹ ᱦᱟᱯᱛᱟ ᱵᱟᱫ ᱫᱚ ᱚᱱᱟ ᱜᱟᱹᱰᱭᱟᱹ ᱢᱮᱱᱟᱜ, ᱦᱮᱸ᱾ ᱚᱸᱰᱮ ᱦᱟᱸᱜ ᱮᱢ ᱪᱟᱞᱟᱜᱼᱟ, ᱦᱮᱸ? ᱦᱚᱸ, ᱦᱮᱸ, ᱦᱮᱸ, ᱦᱮᱸ᱾ ᱦᱮᱸ? ᱦᱮᱸ, ᱴᱷᱤᱠ ᱜᱮᱭᱟ᱾ ᱟᱞᱚᱢ ᱦᱤᱲᱤᱧᱟ᱾ ᱵᱟᱹᱧ ᱦᱤᱲᱤᱧᱟ᱾ ᱟᱢ ᱦᱤᱲᱤᱧ ᱞᱮᱠᱷᱟᱡ ᱵᱟᱝ, ᱛᱚᱵᱮ ᱱᱟᱨ ᱦᱟᱰᱟ ᱞᱟᱝ ᱴᱷᱚᱜ ᱢᱮᱭᱟ ᱱᱚᱣᱟ ᱛᱮ᱾ ᱵᱟᱹᱧ ᱦᱤᱲᱤᱧᱟ᱾ ᱴᱷᱤᱠ ᱜᱮᱭᱟ ᱛᱚᱵᱮ, ᱦᱮᱸ? ᱦᱮᱸ᱾ ᱢᱟ ᱛᱚᱵᱮᱧ ᱢᱚᱦᱰᱟᱜ ᱠᱟᱱᱟ᱾ ᱦᱮᱸ ᱫᱩ᱾ ᱱᱚᱣᱟ ᱜᱟᱹᱰᱭᱟᱹ ᱯᱤᱸᱰᱷᱟᱹ ᱴᱷᱮᱡ ᱜᱮ ᱢᱮᱱ ᱠᱟᱫᱤᱧᱟ, ᱚᱸᱰᱮ ᱜᱮᱞᱟᱝ ᱧᱟᱯᱟᱢᱚᱜᱼᱟ᱾ ᱦᱟᱯᱮ ᱱᱚᱰᱮᱧ ᱫᱩᱲᱩᱵ ᱡᱤᱨᱟᱹᱣ ᱞᱮᱱ ᱜᱮ, ᱯᱟᱥᱮᱡ ᱦᱤᱡᱩᱜ ᱠᱟᱱᱟᱭ᱾ ᱜᱷᱟᱹᱲᱤ ᱠᱚᱦᱚᱸ ᱵᱟᱹᱧ ᱦᱚᱨᱚᱜ ᱛᱚᱨᱟ ᱞᱮᱫᱟ᱾ ᱛᱤᱱᱟᱹᱜ ᱪᱚ ᱥᱚᱢᱚᱭ ᱦᱩᱭᱩᱜ ᱠᱟᱱᱟ, ᱨᱤᱢᱤᱞ ᱛᱮ ᱵᱟᱹᱧ ᱵᱩᱡᱽ ᱫᱟᱲᱮᱭᱟᱜ ᱠᱟᱱᱟ᱾ ᱵᱟᱝ ᱫᱚ ᱦᱮᱡ ᱟᱠᱟᱱ, ᱵᱟᱝ ᱫᱚ ᱵᱟᱝ᱾ ᱦᱟᱯᱮᱧ ᱪᱟᱞᱟᱣ ᱞᱮᱱ ᱜᱮ ᱱᱚᱣᱟ ᱯᱤᱸᱰᱷᱟᱹ ᱯᱤᱸᱰᱷᱟᱹ ᱛᱮᱜᱮ᱾ ᱫᱚ ᱦᱤᱡᱩᱜ ᱠᱟᱱᱟᱭ ᱥᱮ ᱵᱟᱭ ᱦᱤᱡᱩᱜ ᱠᱟᱱᱟᱭ? ᱟᱨᱮ ᱢᱮᱱ ᱠᱟᱣᱫᱤᱧ ᱚᱱᱟ ᱜᱟᱹᱰᱭᱟᱹ ᱴᱷᱮᱡ ᱜᱮᱞᱟᱝ ᱧᱟᱯᱟᱢᱚᱜᱼᱟ ᱦᱟᱸᱜ, ᱜᱟᱹᱰᱭᱟᱹ ᱯᱤᱸᱰᱷᱟᱹ ᱴᱷᱮᱡ᱾ ᱮᱱᱟᱱ ᱨᱮ ᱦᱮᱡ ᱠᱟᱛᱮᱧ ᱫᱩᱲᱩᱵ ᱠᱟᱱ ᱫᱚ, ᱱᱤᱛ ᱦᱚᱸ ᱵᱟᱭ ᱧᱮᱞᱚᱜ ᱠᱟᱱ᱾ ᱚ, ᱱᱩᱜᱼᱩᱭ ᱪᱚ ᱨᱚᱲ ᱥᱟᱶᱛᱮ᱾ ᱪᱮᱫ ᱞᱚᱠᱚᱜ ᱵᱚᱰᱚᱜ ᱫᱚᱢ ᱨᱚᱲ ᱫᱟ? ᱞᱚᱠᱚᱜ ᱵᱚᱰᱚᱜ ᱫᱚ ᱪᱮᱫ ᱤᱧ ᱨᱚᱲ ᱫᱟ? ᱢᱮᱱᱫᱟᱹᱧ ᱵᱚᱞᱮ, ᱮᱱᱟᱱ ᱠᱷᱚᱡ ᱤᱧ ᱠᱚᱭᱚᱜ ᱮᱫ ᱢᱮ ᱫᱚ, ᱵᱟᱢ ᱦᱮᱡ ᱦᱚᱫᱚᱜ ᱠᱟᱱ᱾ ᱦᱮᱸ, ᱦᱮᱡ ᱫᱚ ᱵᱟᱹᱧ ᱦᱮᱡ ᱦᱚᱫᱚᱜ ᱠᱟᱱᱟ᱾ ᱱᱚᱝᱠᱟ ᱛᱤᱧ ᱦᱤᱡᱩᱜ ᱠᱟᱱᱟ ᱛᱷᱚ, ᱱᱚᱝᱠᱟ ᱚᱱᱟ ᱤᱭᱟᱹ ᱛᱟᱠᱚᱣᱟᱜ, ᱚᱠᱚᱭᱤᱧ ᱞᱟᱹᱭᱟᱢᱟ? ᱞᱟᱹᱭᱟᱢ ᱨᱮᱦᱚᱸᱧ ᱵᱟᱹᱧ ᱞᱟᱹᱭᱟᱢ ᱨᱮᱦᱚᱸ ᱚᱱᱟ ᱵᱟᱢ ᱵᱩᱡᱽ ᱫᱟᱲᱮᱭᱟᱜᱼᱟ᱾ ᱧᱩᱛᱩᱢ ᱠᱚᱦᱚᱸ ᱵᱟᱢ ᱧᱮᱞ ᱟᱠᱟᱫ ᱠᱚᱣᱟ ᱟᱢ ᱫᱚ᱾ ᱱᱚᱰᱮ ᱜᱮᱞᱟᱝ ᱡᱤᱨᱟᱹᱜᱼᱟ ᱵᱟᱝ? ᱦᱮᱸ, ᱱᱚᱰᱮ ᱜᱮᱞᱟᱝ ᱡᱤᱨᱟᱹ ᱦᱟᱛᱟᱲᱚᱜᱼᱟ᱾ ᱛᱚᱵᱮ ᱱᱟᱯᱟᱭ ᱜᱮᱭᱟᱢ? ᱦᱮᱸ, ᱱᱟᱯᱟᱭ ᱜᱮ᱾ ᱟᱢ ᱜᱮ ᱪᱮᱫ ᱞᱮᱠᱟ? ᱤᱧ ᱦᱚᱸ ᱱᱟᱯᱟᱭ ᱜᱮ ᱢᱤᱱᱟᱹᱧᱟ᱾ ᱟᱫᱚ ᱤᱧ ᱫᱩᱧ ᱢᱮᱱᱫᱟ ᱦᱤᱡᱩᱜ ᱠᱟᱱ ᱪᱚᱭ ᱵᱟ ᱪᱚᱭ ᱦᱤᱡᱩᱜ ᱠᱟᱱ᱾ ᱦᱮᱡ ᱜᱮ, ᱠᱟᱹᱴᱷᱤᱱ ᱵᱟᱹᱧ ᱦᱤᱡᱩᱜ᱾ ᱟᱨ ᱛᱮᱦᱮᱧ ᱢᱟ ᱜᱷᱟᱹᱲᱤ ᱦᱚᱸ ᱵᱟᱹᱧ ᱦᱚᱨᱚᱜ ᱛᱚᱨᱟ ᱞᱮᱫ᱾ ᱟᱫᱚ ᱛᱤᱱᱟᱹᱜ ᱪᱚ ᱥᱚᱢᱚᱭ ᱦᱩᱭᱩᱜ ᱠᱟᱱ ᱨᱤᱢᱤᱞ ᱟᱠᱟᱫ ᱮ᱾ ᱦᱮᱸ᱾ ᱦᱚᱞᱟ ᱠᱷᱚᱱ ᱢᱟ ᱮᱠᱫᱚᱢᱮ ᱫᱟᱜ ᱮᱫ ᱠᱟᱱ᱾ ᱦᱮᱸ᱾ ᱦᱮᱸ ᱥᱮ ᱵᱟᱝ? ᱰᱷᱮᱨ ᱜᱷᱟᱹᱲᱤᱡ ᱫᱚ ᱵᱟᱞᱟᱝ ᱜᱟᱞᱢᱟᱨᱟᱜᱼᱟ, ᱥᱮ ᱦᱚᱲ ᱠᱚ ᱵᱩᱡᱽ ᱡᱟᱦᱟᱱ ᱠᱮᱫᱟ? ᱦᱮᱸ, ᱦᱚᱲ ᱠᱚᱠᱚ ᱵᱩᱡᱽ ᱡᱟᱦᱟᱱᱟ᱾ ᱟᱨ ᱫᱮᱞᱟᱝ ᱦᱟᱱᱮ ᱦᱟᱱᱛᱮ ᱞᱟᱝ ᱪᱟᱞᱟᱜ, ᱚᱱᱛᱮ ᱨᱮᱜᱮ ᱞᱟᱝ ᱜᱟᱞᱢᱟᱨᱟᱜᱼᱟ᱾ ᱱᱚᱸᱰᱮ ᱫᱚ ᱚᱱᱛᱮ ᱱᱚᱜᱼᱚᱭ ᱰᱟᱹᱵᱽᱨᱟᱹᱜ ᱠᱚᱠᱚ ᱦᱮᱡ ᱵᱟᱲᱟᱜᱼᱟ ᱯᱟᱥᱮᱡ, ᱧᱮᱞ ᱞᱮᱞᱟᱝ ᱠᱷᱟᱡ ᱠᱚ᱾ ᱦᱮᱸ, ᱥᱮ ᱵᱟᱝ? ᱴᱷᱤᱠ ᱜᱮᱭᱟ, ᱟᱹᱰᱤ ᱫᱤᱢᱟᱜᱽ ᱫᱚ ᱴᱷᱤᱠ ᱜᱮᱛᱟᱢᱟ᱾ ᱪᱮᱫ ᱵᱟᱠᱷᱟᱡ ᱫᱚ? ᱤᱧᱟᱹᱜ ᱠᱷᱚᱱ ᱦᱚᱸ ᱵᱟᱝ ᱠᱚᱢ ᱛᱟᱢᱟ᱾ ᱫᱮᱞᱟᱝ, ᱫᱮᱞᱟᱝ᱾ ᱫᱮᱞᱟᱝ᱾ ᱫᱮᱞᱟᱝ ᱚᱱᱛᱮ ᱜᱮ᱾ ᱫᱮᱞᱟᱝ᱾ ᱥᱟᱞᱟ ᱛᱮᱦᱮᱧ ᱫᱚ ᱩᱱᱤ ᱦᱟᱲᱟᱢ ᱟᱨ ᱩᱱᱤ ᱰᱟᱺᱜᱩᱣᱟᱹ ᱠᱩᱲᱤ ᱟᱹᱠᱤᱱ ᱧᱟᱯᱟᱢ ᱟᱠᱟᱱ ᱜᱮᱭᱟ᱾ 65 ᱥᱟᱞ ᱨᱮᱱ ᱦᱟᱲᱟᱢ ᱟᱨ 16 ᱥᱟᱞ ᱨᱮᱱ ᱠᱩᱲᱤ ᱠᱤᱱ ᱧᱟᱯᱟᱢ ᱟᱠᱟᱱᱟ᱾ ᱚᱠᱟ ᱥᱮᱫ ᱵᱮᱱ ᱪᱟᱞᱟᱜᱼᱟ? ᱧᱮᱞ ᱠᱤᱱᱟᱹᱧ, ᱚᱠᱟ ᱥᱮᱫ ᱠᱤᱱ ᱪᱟᱞᱟᱜ ᱠᱟᱱᱟ᱾ ᱦᱟᱱᱠᱤᱱ ᱦᱟᱱᱟ ᱯᱤᱸᱰᱷᱟᱹ ᱞᱟᱛᱟᱨ ᱥᱮᱫ ᱠᱤᱱ ᱪᱟᱞᱟᱜ ᱠᱟᱱᱟ᱾ ᱵᱟᱹᱭ ᱵᱟᱹᱭ ᱛᱤᱧ ᱪᱟᱞᱟᱜᱼᱟ ᱟᱨ ᱵᱟᱱᱟ ᱦᱚᱲᱤᱧ ᱥᱟᱵ ᱠᱤᱱᱟ᱾ ᱩᱱᱤ ᱦᱟᱲᱟᱢ ᱢᱟ ᱵᱟᱭ ᱫᱟᱹᱲ ᱫᱟᱲᱮᱭᱟᱜᱼᱟ, ᱩᱱᱤ ᱦᱟᱲᱟᱢᱤᱧ ᱥᱟᱵ ᱞᱟᱦᱟᱭᱟ, ᱵᱟᱝ ᱠᱩᱲᱤᱧ ᱥᱟᱵ ᱞᱟᱦᱟᱭᱟ, ᱤᱱᱟᱹ ᱠᱟᱛᱮ ᱦᱟᱲᱟᱢᱤᱧ ᱥᱟᱵᱮᱭᱟ᱾ ᱥᱟᱞᱟ ᱛᱮᱦᱮᱧ ᱥᱟᱵ ᱞᱮᱠᱤᱱ ᱜᱮ᱾ 2 ᱞᱟᱠᱷ ᱴᱟᱠᱟ ᱵᱟᱹᱵᱩ ᱵᱟᱹᱧ ᱥᱟᱹᱡᱟᱹᱭ ᱦᱚᱪᱚ ᱟᱠᱟᱫ ᱵᱮᱱᱟ, ᱤᱧᱟᱹᱜ ᱧᱩᱛᱩᱢ ᱜᱮ ᱟᱞᱚᱢ ᱧᱩᱢ ᱫᱟᱲᱮᱭᱟᱜᱼᱟ᱾ ᱦᱟᱯᱮ, ᱪᱟᱞᱟᱜ ᱠᱟᱱᱟ ᱠᱤᱱ, ᱤᱧ ᱦᱚᱸ ᱫᱟᱱᱟᱝ ᱫᱟᱱᱟᱝ ᱛᱮᱧ ᱪᱟᱞᱟᱜᱼᱟ᱾ ᱥᱟᱞᱟ ᱠᱟᱱᱟ ᱵᱮᱱ, ᱦᱮᱣᱟ ᱠᱟᱱᱟ ᱵᱮᱱ, ᱟᱨᱮ᱾ ᱮᱠᱫᱚᱢ ᱵᱟᱝ, ᱢᱤᱫ ᱜᱷᱟᱹᱲᱤ ᱵᱟᱹᱧ ᱧᱮᱞᱟᱢ ᱠᱷᱟᱡ ᱥᱟᱹᱨᱤᱜᱮ ᱤᱧ ᱦᱚᱸᱛᱚ᱾ ᱤᱧ ᱫᱚ ᱪᱮᱫ ᱞᱮᱠᱟ ᱪᱚᱧ ᱟᱹᱭᱠᱟᱹᱣᱟ ᱮᱠᱫᱚᱢ᱾ ᱤᱧ ᱦᱚᱸᱛᱚ᱾ ᱧᱮᱞ ᱦᱮᱣᱟᱭᱱᱟᱹᱧ ᱵᱟᱝ᱾ ᱦᱮᱸ, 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 ᱤᱧ ᱦᱚᱸᱛᱚ, ᱤᱧ ᱦᱚᱸᱛᱚ ᱚᱱᱠᱟ ᱜᱮ᱾ ᱦᱟᱭ ᱨᱮ, ᱦᱟᱭ ᱨᱮ᱾ ᱦᱮᱸ, ᱟᱨ ᱫᱟᱲᱮ ᱧᱚᱜ ᱤᱧ ᱛᱟᱦᱮᱱ ᱠᱷᱟᱡ? ᱫᱟᱲᱮ ᱧᱚᱜ ᱮᱢ ᱛᱟᱦᱮᱱ ᱠᱷᱟᱡ ᱢᱟ ᱟᱨ ᱢᱮᱢᱮᱱ ᱵᱟᱝ ᱦᱩᱭ ᱠᱚᱜ᱾ ᱛᱚᱵᱮ, ᱦᱟᱲᱟᱢ ᱫᱚᱧ ᱦᱟᱲᱟᱢ ᱜᱮᱭᱟ, ᱢᱚᱱᱮ ᱫᱚ ᱵᱟᱝ ᱦᱟᱲᱟᱢ ᱠᱟᱱ ᱛᱤᱧᱟᱹ᱾ ᱦᱮᱸ, ᱦᱮᱸ᱾ ᱦᱮᱸ, ᱦᱳᱭ ᱥᱮ? ᱟᱪᱪᱷᱟ, ᱴᱷᱤᱠ ᱜᱮᱭᱟ᱾ ᱟᱪᱪᱷᱟ, ᱤᱥ᱾ ᱥᱟᱞᱟ, ᱪᱮᱫ ᱭᱟ ᱦᱟᱲᱟᱢ? ᱦᱮᱸ᱾ ᱦᱟᱲᱟᱢ ᱠᱟᱱᱟᱢ? ᱪᱮᱫ ᱵᱮᱱ ᱪᱤᱠᱟᱹᱭᱮᱫᱟ ᱱᱚᱣᱟ ᱯᱤᱸᱰᱷᱟᱹ ᱞᱟᱛᱟᱨ ᱨᱮ? ᱪᱮᱫ ᱵᱮᱱ ᱪᱤᱠᱟᱹᱭᱮᱫᱟ? ᱦᱮᱸ? ᱟᱵᱮᱱ ᱫᱚ ᱱᱚᱰᱮ ᱫᱚ? ᱪᱮᱫ ᱵᱮᱱ ᱪᱤᱠᱟᱹᱭᱮᱫᱟ? ᱪᱮᱫ ᱵᱮᱱ ᱥᱟᱞᱟᱭᱮᱫᱟ? ᱚᱠᱚᱭ ᱦᱚ, ᱚᱠᱚᱭ ᱦᱚ? ᱟᱯᱮ ᱦᱚᱸ ᱵᱮᱨᱮᱫ ᱵᱤᱱ᱾ ᱫᱩᱲᱩᱵ ᱠᱟᱱ ᱛᱟᱦᱮᱱᱟ᱾ ᱠᱟᱱᱟ, ᱪᱮᱫ ᱦᱚᱸ ᱵᱟᱹᱞᱤᱧ ᱪᱤᱠᱟᱹᱭᱮᱫᱟ᱾ ᱪᱮᱫ ᱵᱮᱱ ᱥᱟᱞᱟᱭᱮᱫ ᱠᱟᱱᱟ? ᱟᱪᱪᱷᱟ, ᱪᱮᱫ ᱵᱮᱱ ᱥᱟᱞᱟᱭᱮᱫᱟ, ᱦᱮᱸ? ᱟᱹᱞᱩ ᱵᱮᱱ ᱥᱟᱞᱟᱭᱮᱫᱟ? ᱯᱤᱸᱰᱷᱟᱹ ᱞᱟᱛᱟᱨ ᱨᱮ? ᱯᱤᱸᱰᱷᱟᱹ ᱞᱟᱛᱟᱨ ᱨᱮ? ᱟᱪᱪᱷᱟ, ᱞᱤᱧ ᱪᱮᱫ ᱵᱮᱱ ᱥᱟᱞᱟᱭᱮᱫᱟ? ᱥᱟᱞᱟ ᱦᱟᱲᱟᱢ ᱭᱟ᱾ ᱟᱵᱮᱱ ᱥᱟᱞᱟ᱾ ᱵᱮᱨᱮᱫ ᱞᱮᱱ ᱜᱮ᱾ ᱥᱟᱞᱟ, ᱥᱟᱞᱟ ᱢᱮ᱾ ᱥᱟᱞᱟ ᱢᱮ᱾ ᱦᱟᱯᱮ, ᱦᱟᱯᱮ, ᱤᱭᱟᱹ ᱧᱚᱜ ᱞᱮᱜᱮ, ᱵᱟᱨᱟᱦᱤᱧ ᱟᱹᱜᱩᱭᱟ, ᱵᱟᱨᱟᱦᱤ᱾ ᱵᱟᱨᱟᱦᱤᱧ ᱟᱹᱜᱩᱭᱟ, ᱵᱟᱨᱟᱦᱤ᱾ ᱮᱠᱫᱚᱢ ᱥᱟᱞᱟ, ᱵᱮᱨᱮᱫ ᱢᱮ᱾ ᱵᱮᱨᱮᱫ ᱢᱮ, ᱫᱟᱨᱮ᱾ ᱫᱤᱥᱚᱢ ᱫᱩᱱᱤᱭᱟᱹ ᱨᱮ ᱵᱟᱹᱧ ᱫᱟᱹᱲᱟ, ᱵᱟᱹᱧ ᱫᱟᱹᱲᱟ, ᱵᱟᱹᱧ ᱫᱟᱹᱲᱟ᱾ ᱵᱟᱢ ᱫᱟᱹᱲᱟ? ᱵᱟᱝ, ᱵᱟᱝ᱾ ᱠᱚᱲᱟ ᱵᱟᱝ ᱢᱤᱞᱟᱹᱜ ᱠᱟᱱᱟ, ᱥᱟᱞᱟ᱾ ᱟᱢ ᱫᱚ ᱠᱩᱲᱤ ᱵᱟᱝ ᱢᱤᱞᱟᱹᱣ ᱟᱢ ᱠᱟᱱᱟ ᱭᱟ᱾ ᱮ, ᱦᱟᱲᱟᱢ ᱜᱮ᱾ ᱦᱮᱸ? ᱜᱚᱲᱚᱢ ᱜᱤᱫᱽᱨᱟᱹ ᱢᱮᱱᱟᱜ ᱠᱚᱛᱟᱢᱟ᱾ ᱠᱤ ᱦᱚᱯᱚᱱ ᱠᱤᱢᱤᱱ ᱢᱮᱱᱟᱜ ᱠᱚᱛᱟᱢᱟ, ᱜᱚᱲᱚᱢ ᱜᱤᱫᱽᱨᱟᱹ ᱢᱮᱱᱟᱜ᱾ ᱞᱟᱡᱟᱣ ᱥᱚᱨᱚᱢ ᱫᱚ ᱢᱮᱱᱟᱜ ᱛᱟᱢᱟ ᱥᱮ ᱵᱟᱝ? ᱟᱨ ᱟᱢ ᱦᱚᱸ ᱦᱟᱲᱟᱢ, ᱦᱟᱲᱟᱢ ᱵᱟᱢ ᱧᱮᱧᱮᱞ ᱠᱟᱱᱟ, ᱦᱟᱲᱟᱢ? ᱢᱮᱫ ᱵᱟᱹᱱᱩᱜ ᱛᱟᱢᱟ? ᱢᱮᱫ ᱵᱟᱹᱱᱩᱜ ᱛᱟᱢᱟ? ᱦᱮᱸ? ᱮ ᱦᱳ, ᱞᱟᱡᱟᱣ ᱵᱟᱢ ᱵᱩᱡᱷᱟᱹᱣᱟ? ᱛᱮᱦᱮᱧ ᱛᱟᱹᱨᱤᱠᱷ ᱠᱷᱚᱱ ᱫᱚ ᱵᱟᱹᱧ ᱦᱤᱡᱩᱜᱼᱟ᱾ ᱵᱟᱝ, ᱵᱟᱝ, ᱫᱮᱞᱟ, ᱛᱚᱞ ᱞᱮᱠᱤᱱ ᱠᱟᱱ, ᱛᱚᱞ ᱞᱮᱠᱤᱱ ᱠᱟᱱ᱾ ᱪᱚᱞᱚ, ᱪᱚᱞᱚ, ᱛᱚᱞ ᱞᱮᱠᱤᱱ ᱠᱟᱱ, ᱟᱫᱚ ᱵᱟᱹᱞᱤᱧ ᱠᱟᱹᱢᱤᱭᱟ ᱛᱤᱥ ᱦᱚᱸ ᱱᱚᱝᱠᱟ ᱫᱚ᱾ ᱫᱮᱞᱟ, ᱫᱮᱞᱟ᱾ ᱟᱢ ᱫᱚ? ᱟᱢ ᱫᱚ, ᱟᱵᱮᱱ ᱫᱚ? ᱫᱩᱱᱤᱭᱟᱹ ᱨᱮ ᱠᱚᱲᱟ ᱵᱟᱝ ᱢᱤᱞᱟᱹᱣᱟᱜ ᱢᱮᱭᱟ? ᱟᱢ ᱫᱚ ᱦᱟᱲᱟᱢ᱾ ᱠᱩᱥᱤ ᱠᱟᱱᱟ? ᱟᱢ ᱵᱟᱹᱦᱩ ᱫᱚ ᱢᱮᱱᱟᱭ ᱥᱮ ᱵᱟᱝ? ᱵᱩᱲᱦᱤ? ᱢᱮᱱᱟᱭ ᱜᱮᱭᱟ, ᱵᱩᱲᱦᱤ ᱜᱮ᱾ ᱵᱩᱲᱦᱤ ᱜᱮᱭᱟ, ᱚᱱᱟᱛᱮ ᱢᱤᱫᱴᱟᱝ ᱰᱟᱺᱜᱩᱣᱟᱹ ᱠᱩᱲᱤ ᱴᱷᱮᱡ ᱟᱢ ᱫᱚ ᱞᱤᱴᱟᱨ ᱱᱟᱢ, ᱞᱤᱴᱟᱨ ᱠᱟᱛᱮ 5 ᱥᱟᱞᱮᱢ ᱦᱩᱭᱩᱜ ᱠᱟᱱᱟ, ᱢᱮᱛᱟᱜ ᱢᱮ 60 ᱥᱟᱞ ᱨᱮᱢ ᱞᱤᱴᱟᱨ ᱱᱟ, 65 ᱥᱟᱞᱮᱢ ᱦᱩᱭᱩᱜ ᱠᱟᱱᱟ, ᱟᱨ ᱢᱤᱫᱴᱟᱝ ᱱᱩᱭ ᱰᱟᱺᱜᱩᱣᱟᱹ ᱠᱩᱲᱤ ᱴᱷᱮᱱ ᱟᱢ ᱫᱚ ᱱᱚᱝᱠᱟᱢ ᱦᱤᱡᱩᱜ ᱠᱟᱱᱟ, ᱱᱩᱭ ᱚᱯᱚᱢᱟᱱᱮ ᱠᱟᱱᱟ᱾ ᱱᱩᱭ ᱦᱟᱲᱟᱢ ᱫᱚ ᱞᱟᱡ ᱵᱤᱡ ᱵᱟᱹᱱᱩᱜ ᱛᱟᱭᱟ᱾ ᱞᱟᱡ ᱵᱤᱡ ᱵᱟᱹᱱᱩᱜ ᱛᱟᱭᱟ, ᱠᱤᱨᱤᱧ ᱢᱮᱭᱟ᱾ ᱦᱮᱸ? ᱱᱩᱭ ᱦᱟᱲᱟᱢ ᱰᱚᱯᱮ ᱠᱟᱱᱟ᱾ ᱟᱢ ᱠᱟᱱᱟᱢ᱾ ᱪᱤᱠᱟᱹᱭᱟ ᱮᱱᱛᱮ? ᱟᱭᱢᱟ ᱫᱤᱱ ᱠᱷᱚᱱ ᱞᱤᱧ ᱨᱚᱲ ᱦᱮᱣᱟ ᱮᱱᱛᱮ᱾ ᱨᱚᱲ ᱦᱮᱣᱟᱜ ᱠᱟᱱᱟ ᱵᱮᱱ᱾ ᱦᱟᱯᱮ ᱱᱤᱛᱚᱜ, ᱦᱟᱯᱮ ᱱᱤᱛᱚᱜ ᱤᱧ ᱯᱷᱳᱴᱳᱭᱮᱫ ᱠᱤᱱᱟ ᱟᱨ ᱜᱚᱴᱟ ᱫᱤᱥᱚᱢ ᱤᱧ ᱵᱷᱟᱭᱨᱟᱞᱟ᱾ ᱦᱟᱯᱮ᱾ ᱯᱷᱳᱴᱳ ᱞᱤᱧᱟ᱾ ᱪᱮᱫᱠᱟ ᱵᱟᱹᱧ ᱯᱷᱳᱴᱳ ᱵᱮᱱᱟ, ᱦᱟᱯᱮ᱾ ᱦᱟᱯᱮ᱾ ᱵᱟᱹᱜᱤ ᱞᱤᱧ ᱟᱨ ᱯᱚᱭᱥᱟ ᱵᱚᱨᱚᱝ ᱤᱧ ᱮᱢᱟ, ᱯᱚᱭᱥᱟ ᱵᱚᱨᱚᱝ ᱤᱧ ᱮᱢᱟ᱾ ᱯᱚᱭᱥᱟ᱾ ᱯᱚᱭᱥᱟ ᱵᱚᱨᱚᱝ 50,000 ᱤᱧ ᱮᱢᱟ᱾ 50,000 ᱛᱮ ᱵᱟᱝ ᱦᱩᱭᱩᱜᱼᱟ᱾ 50,000 ᱤᱧ ᱮᱢᱟ᱾ ᱮᱠᱫᱚᱢ ᱵᱟᱝ ᱦᱩᱭᱩᱜᱼᱟ, ᱵᱟᱝ ᱦᱩᱭᱩᱜᱼᱟ 50,000 ᱛᱮ᱾ ᱟᱨ 50,000 ᱵᱚᱨᱚᱝ ᱤᱧ ᱮᱢᱟ᱾ 1 ᱞᱟᱠᱷ? ᱦᱮᱸ᱾ ᱵᱟᱝ ᱦᱩᱭᱩᱜᱼᱟ, ᱵᱟᱝ ᱦᱩᱭᱩᱜᱼᱟ᱾ ᱱᱚᱣᱟ ᱯᱷᱳᱴᱳ ᱜᱮ ᱵᱟᱝ ᱦᱩᱭᱩᱜᱼᱟ᱾ ᱵᱟᱵᱟ, ᱟᱞᱚ, ᱟᱞᱚ᱾ 1.5 ᱞᱟᱠᱷ, 1.5 ᱞᱟᱠᱷ ᱤᱧ ᱮᱢᱚᱜᱼᱟ᱾ 1.5 ᱞᱟᱠᱷ? ᱦᱮᱸ᱾ ᱵᱟᱝ ᱦᱩᱭᱩᱜᱼᱟ᱾ ᱛᱤᱱᱟᱹᱜ? 2 ᱞᱟᱠᱷ ᱮᱢ ᱮᱢᱚᱜᱼᱟ? ᱦᱮᱸ, ᱮᱢᱚᱜ ᱜᱮ, ᱮᱢᱚᱜ ᱜᱮ᱾ ᱴᱷᱤᱠ ᱜᱮᱭᱟ᱾ ᱮᱠᱫᱚᱢ 2 ᱞᱟᱠᱷ ᱴᱟᱠᱟᱢ ᱮᱢᱚᱜ ᱠᱷᱟᱡ ᱱᱚᱣᱟ ᱯᱷᱳᱴᱳ ᱵᱟᱹᱧ ᱵᱷᱟᱭᱨᱟᱞᱟ, ᱠᱷᱟᱡ ᱜᱚᱴᱟᱧ ᱵᱷᱟᱭᱨᱟᱞ ᱛᱟᱵᱮᱱᱟ᱾ ᱮᱠᱫᱚᱢ ᱵᱟ, ᱟᱨ ᱟᱞᱚᱢ ᱞᱟᱹᱭ ᱵᱟᱲᱟᱭᱟ ᱦᱚᱲ ᱴᱷᱮᱡ᱾ ᱵᱟᱹᱧ ᱞᱟᱹᱭ ᱵᱟᱲᱟᱭᱟ, 2 ᱞᱟᱠᱷ ᱴᱟᱠᱟ ᱮᱢᱚᱜ ᱦᱩᱭᱩᱜ ᱛᱟᱢᱟ᱾ ᱦᱮᱸ, ᱦᱮᱸ᱾ ᱟᱢ ᱫᱚ 65 ᱥᱟᱞᱮᱢ ᱦᱩᱭᱱᱟ ᱟᱨ ᱱᱩᱭ 16 ᱥᱟᱞ ᱨᱮᱱ ᱠᱩᱲᱤ ᱴᱷᱮᱡ ᱟᱢ ᱫᱚᱢ ᱫᱩᱞᱟᱹᱲ ᱫᱟ, ᱞᱟᱡᱟᱣ ᱥᱚᱨᱚᱢ ᱢᱮᱱᱟᱜ ᱛᱟᱢᱟ? ᱪᱤᱠᱟᱹᱭᱟᱢ ᱦᱳ? ᱞᱮᱠᱤᱱ ᱯᱷᱳᱴᱳ ᱠᱮᱫ ᱵᱮᱱᱟ ᱮᱠᱫᱚᱢ᱾ ᱴᱟᱠᱟ ᱱᱩᱠᱨᱤ ᱠᱟᱫᱟ ᱛᱚ᱾ ᱟᱫᱚ ᱴᱟᱠᱟ ᱫᱚ ᱰᱷᱮᱨ ᱠᱷᱟᱡ ᱰᱷᱮᱨ ᱮᱢ ᱛᱟᱢᱟ, ᱢᱮᱱᱠᱷᱟᱱ ᱪᱮᱫᱟᱜ? ᱱᱩᱭ ᱦᱚᱸ ᱴᱟᱠᱟᱭ ᱠᱩᱥᱤ ᱠᱟᱣᱫᱟ, ᱴᱟᱠᱟ᱾ ᱴᱟᱠᱟ, ᱴᱷᱤᱠ, ᱵᱟᱛᱨᱟᱣ, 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 ᱴᱷᱤᱠ᱾ ᱥᱚᱨᱚᱢ ᱟᱵᱮᱱ᱾ ᱮᱢᱚᱜ ᱟᱹᱧ ᱵᱚᱨᱚᱝ ᱰᱷᱮᱨ᱾